ᱯᱟᱨᱜᱟᱱᱟ ᱠᱚ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱡᱚᱦᱟᱨ ᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱸᱜᱟ ᱛᱟᱞᱟ ᱟᱠᱟᱱ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱱᱤᱛ ᱚᱠᱛᱚ ᱡᱟᱦᱟᱸ ᱟᱹᱭᱩᱨ ᱥᱩᱛᱩᱜ ᱨᱮ ᱫᱤᱥᱚᱢ ᱯᱟᱨᱜᱟᱱᱟ ᱵᱟᱵᱟ ᱢᱟᱱᱚᱛᱟᱱ ᱨᱩᱵᱤᱱ ᱴᱩᱰᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱤᱥᱟᱹᱲᱤ ᱠᱷᱚᱞᱟ ᱢᱩᱞᱩᱠ ᱛᱟᱹᱨᱤ ᱨᱮ ᱢᱩᱞᱩᱠ ᱯᱟᱨᱜᱟᱱᱟ ᱵᱟᱵᱟ ᱪᱳᱭᱛᱚᱱᱱᱚ ᱵᱟᱥᱠᱮᱭᱟᱜ ᱩᱫᱩᱜ ᱫᱤᱥᱟᱹ ᱰᱟᱦᱟᱨ ᱞᱮᱠᱟ ᱛᱮᱜᱮ ᱛᱮᱦᱮᱧ ᱡᱟᱦᱟᱸ ᱠᱤᱥᱟᱹᱲᱤ ᱠᱷᱚᱞᱟᱲ ᱢᱩᱞᱩᱠ ᱛᱟᱹᱨᱤ ᱨᱮ ᱟᱨᱮ ᱜᱚᱴᱟᱝ ᱯᱤᱲ ᱛᱟᱵᱚᱱ, ᱟᱨᱮ ᱜᱚᱴᱟᱝ ᱯᱤᱲ ᱨᱮᱱᱟᱜ ᱮᱭᱟᱭᱟᱱᱟᱜ ᱯᱤᱲ ᱨᱮ ᱡᱟᱦᱟᱸ 7 ᱱᱚᱢᱵᱚᱨ ᱯᱤᱲ ᱨᱮᱱᱟᱜ ᱴᱚᱴᱟᱥᱚᱭ ᱟᱹᱛᱩ ᱨᱮ ᱡᱟᱦᱟᱸ ᱥᱚᱢᱚᱥᱥᱟ ᱜᱷᱚᱴᱟᱣ ᱞᱮᱱᱟ, ᱚᱱᱟ ᱤᱫᱤ ᱠᱟᱛᱮ ᱵᱤᱥᱛᱟᱨᱤᱛᱚ ᱱᱚᱰᱮ ᱦᱮᱡ ᱠᱟᱛᱮ ᱢᱟᱹᱡᱷᱤ ᱴᱚᱴᱷᱟ ᱨᱮ ᱢᱟᱹᱡᱷᱤ ᱵᱟᱵᱟ ᱛᱟᱠᱚ, ᱟᱭᱳ ᱠᱚ, ᱵᱟᱵᱟ ᱥᱚ ᱢᱟᱹᱡᱷᱤ ᱟᱹᱛᱩ ᱨᱮᱱ ᱥᱟᱱᱟᱢ ᱜᱩᱨᱤᱵ ᱜᱩᱨᱤᱵ ᱠᱚᱴᱷᱮᱱ ᱨᱚᱯᱚᱲ ᱠᱟᱛᱮ ᱱᱤᱭᱟᱹ ᱴᱩᱠᱩ ᱦᱟᱸᱜ ᱱᱚᱣᱟ ᱠᱷᱚᱵᱚᱨ ᱠᱚ ᱧᱟᱢᱚᱜ ᱠᱟᱱᱟ, ᱡᱟᱦᱟᱸ ᱮᱴᱠᱮᱴᱚᱬᱮ ᱦᱩᱭ ᱞᱮᱱᱟ᱾ ᱟᱫᱚ ᱠᱟᱛᱷᱟ ᱫᱚ ᱱᱚᱣᱟ ᱠᱟᱱᱟ, ᱯᱨᱟᱭ 16-17 ᱛᱟᱹᱨᱤᱠᱷ ᱠᱤᱪᱷᱩᱜᱟᱱ ᱥᱚᱜᱷᱳᱥᱤᱛᱚ ᱯᱟᱨᱜᱟᱱᱟ ᱵᱟᱵᱟ ᱠᱚ 17/10 ᱢᱤᱫᱴᱟᱝ ᱵᱷᱤᱰᱤᱭᱳ ᱯᱷᱩᱴᱮᱡᱽ ᱥᱳᱥᱟᱞ ᱢᱤᱰᱤᱭᱟ ᱛᱟᱞᱟ ᱛᱮᱠᱚ ᱯᱟᱥᱱᱟᱣ ᱟᱠᱟᱫᱟ᱾ ᱟᱫᱚ ᱥᱳᱥᱟᱞ ᱢᱤᱰᱤᱭᱟ ᱨᱮ ᱯᱟᱥᱱᱟᱣ ᱛᱟᱞᱟᱨᱮ ᱚᱸᱰᱮ ᱠᱤᱪᱷᱩ ᱠᱤᱪᱷᱩ ᱵᱚᱠᱛᱚᱵᱵᱚ ᱠᱚ ᱟᱞᱮ ᱞᱮ ᱧᱮᱞ ᱠᱮᱜᱼᱟ, ᱡᱟᱦᱟᱸ ᱫᱚ ᱠᱩᱭᱟᱹ ᱡᱚᱫ ᱨᱮᱱᱟᱜ ᱢᱤᱪᱷᱟᱹ ᱢᱤᱪᱷᱤ ᱛᱮ ᱢᱩᱞᱩᱠ ᱯᱟᱨᱜᱟᱱᱟ ᱵᱟᱵᱟ ᱥᱟᱶᱛᱮ ᱱᱚᱰᱮ ᱨᱩᱯᱪᱟᱸᱫᱽ ᱵᱟᱹᱵᱩ, ᱢᱚᱱᱟ ᱵᱟᱹᱵᱩ, ᱱᱩᱠᱤᱱ ᱪᱮᱛᱟᱱ ᱨᱮ ᱟᱹᱰᱤ ᱦᱟᱦᱟᱲᱟ ᱜᱮ ᱡᱟᱦᱟᱸ ᱵᱟᱝ ᱜᱷᱚᱴᱟᱣ ᱟᱠᱟᱱ ᱚᱱᱠᱟᱱᱟᱜ ᱵᱩᱨᱩ ᱩᱪᱩᱫ ᱞᱮᱠᱟᱱᱟᱜ ᱢᱤᱫᱴᱟᱝ ᱰᱚᱦᱚ ᱞᱟᱫᱮ ᱠᱟᱛᱮ ᱩᱱᱠᱩ ᱱᱚᱣᱟ ᱠᱚ ᱯᱟᱨᱚᱢ ᱤᱫᱤ ᱠᱮᱜᱼᱟ᱾ ᱱᱚᱣᱟ ᱧᱮᱞ ᱛᱮᱫᱚ ᱵᱟᱝ ᱥᱟᱦᱟᱣ ᱞᱮᱱ ᱜᱮᱭᱟ, ᱡᱟᱦᱟᱸ ᱠᱷᱟᱹᱛᱤᱨ ᱛᱮ ᱛᱮᱦᱮᱧ ᱟᱞᱮ ᱱᱚᱣᱟ ᱨᱮᱱᱟᱜ ᱛᱮᱞᱟ ᱞᱮᱠᱟᱛᱮ ᱮᱢ ᱞᱟᱹᱜᱤᱫ ᱛᱮᱞᱮ ᱵᱚᱲᱦᱮᱭᱮᱱᱟ᱾ ᱱᱚᱰᱮᱱᱟᱜ ᱥᱚᱢᱚᱥᱥᱟ ᱤᱫᱤ ᱠᱟᱛᱮ ᱫᱚ ᱱᱚᱝᱠᱟ ᱵᱟᱰᱟᱭ ᱧᱟᱢ ᱮᱱᱟ, ᱛᱩᱝᱠᱷᱤ ᱛᱚᱞᱟᱥ ᱠᱟᱛᱮ, ᱵᱷᱳᱞᱟ ᱦᱮᱢᱵᱨᱚᱢ ᱧᱩᱛᱩᱢᱟᱱ ᱢᱤᱫᱴᱟᱝ ᱠᱚᱲᱟ ᱜᱤᱫᱽᱨᱟᱹ ᱱᱚᱰᱮ, ᱟᱫᱚ ᱩᱱᱤ ᱠᱚᱲᱟ ᱜᱤᱫᱽᱨᱟᱹ ᱡᱟᱦᱟᱸᱭ ᱱᱚᱰᱮ ᱚᱲᱟᱜ ᱠᱚ, ᱯᱟᱠᱟ ᱫᱟᱞᱟᱱ ᱵᱮᱱᱟᱣ ᱛᱟᱦᱮᱸᱫ ᱱᱩᱠᱩ ᱟᱹᱛᱩ ᱨᱮᱜᱮ᱾ ᱟᱫᱚ ᱩᱱᱤᱭᱟᱜ ᱫᱚ ᱱᱚᱣᱟ ᱴᱚᱴᱟᱥᱚᱭ ᱟᱹᱛᱩ ᱥᱩᱨ ᱥᱩᱯᱩᱨ ᱨᱮᱜᱮ ᱵᱟᱹᱫᱽ ᱵᱟᱹᱭᱦᱟᱹᱲ ᱠᱚ ᱢᱮᱱᱟᱜ ᱛᱟᱭᱟ᱾ ᱟᱫᱚ ᱩᱱ ᱚᱠᱛᱚ ᱡᱮ ᱦᱤᱞᱳᱜ ᱩᱱᱠᱩ ᱜᱚᱱᱚᱝ ᱥᱤᱫᱤ ᱠᱚ ᱪᱟᱞᱟᱜᱼᱟ ᱱᱚᱣᱟ ᱟᱹᱛᱩ ᱠᱷᱚᱱ, ᱚᱱᱟ ᱵᱟᱹᱫᱽ ᱧᱮᱞ ᱱᱟᱝᱥᱟ ᱛᱮᱜᱮ ᱵᱟᱹᱫᱽ ᱠᱚ ᱧᱮᱞ ᱵᱟᱲᱟ ᱠᱮᱫ ᱛᱮ, ᱟᱫᱚ ᱱᱚᱰᱮ ᱡᱟᱦᱟᱸ ᱚᱲᱟᱜ ᱮ ᱛᱮᱭᱟᱨᱮᱫ ᱛᱟᱦᱮᱸᱜᱼᱟ, ᱚᱱᱟ ᱚᱲᱟᱜ ᱛᱮᱭᱟᱨ ᱵᱟᱠᱷᱨᱟ ᱛᱮᱜᱮ ᱧᱮᱧᱮᱞᱮ ᱦᱮᱡ ᱞᱮᱱ ᱛᱟᱦᱮᱸᱜᱼᱟ᱾ ᱟᱫᱚ ᱡᱟᱦᱟᱸ ᱠᱟᱨᱚᱱ ᱛᱮᱜᱮ ᱩᱱᱤ ᱫᱚ ᱚᱲᱟᱜ ᱮ ᱪᱟᱞᱟᱣ ᱛᱮ ᱩᱱᱤ ᱢᱟᱹᱭ ᱵᱤᱴᱤ ᱛᱟᱵᱚᱱ ᱡᱟᱦᱟᱸᱭ ᱢᱮᱱᱟᱭᱟ, ᱩᱱᱤ ᱠᱩᱞᱤᱭᱮ ᱠᱟᱱᱟᱭ ᱡᱮ ᱩᱱᱠᱩ ᱚᱲᱟᱜ ᱦᱚᱲ ᱫᱚᱠᱚ ᱚᱠᱟᱭᱮᱱᱟ, ᱩᱱᱠᱩ ᱥᱟᱶ ᱡᱟᱦᱟᱱᱟᱜ ᱤᱫᱤ ᱠᱟᱛᱮ ᱜᱮ ᱢᱤᱫᱴᱟᱝ ᱯᱚᱨᱟᱢᱚᱨᱥᱚ᱾ ᱟᱫᱚ ᱵᱟᱹᱫᱽ ᱠᱷᱚᱱ ᱞᱟᱸᱜᱟ ᱦᱟᱨᱠᱮᱛ ᱦᱮᱡ ᱠᱟᱛᱮ ᱢᱮᱛᱟᱭ ᱠᱟᱱᱟᱭ, "ᱫᱟᱜ ᱟᱹᱜᱩᱣᱟᱹᱧ ᱛᱟᱵᱚᱱ ᱵᱤᱱ ᱥᱮ, ᱠᱟᱹᱴᱤᱡ ᱫᱟᱜ ᱞᱤᱧ ᱧᱩᱭᱟ ᱢᱤᱫ ᱜᱞᱟᱥ᱾" ᱟᱨ ᱫᱟᱜ ᱟᱹᱜᱩ ᱵᱚᱞᱚᱭᱮᱱ ᱠᱷᱟᱱ ᱩᱱᱤ ᱟᱵᱚᱭᱤᱡ ᱢᱟᱹᱭ ᱵᱤᱴᱤ ᱛᱟᱵᱚᱱ, ᱩᱱᱤ ᱫᱚ ᱩᱱᱤ ᱛᱟᱭᱚᱢ ᱛᱟᱭᱚᱢ ᱛᱮᱜᱮ ᱯᱤᱪᱷᱟᱹ ᱤᱫᱤ ᱠᱟᱫᱮᱭᱟ ᱚᱲᱟᱜ ᱵᱷᱤᱛᱤᱨ ᱛᱮ᱾ ᱟᱫᱚ ᱩᱱᱤ ᱚᱸᱰᱮ ᱱᱟᱦᱟᱪᱟᱨ ᱨᱮᱱᱟᱜ ᱮ ᱪᱮᱥᱴᱟ ᱟᱠᱟᱫᱮᱭᱟ, ᱵᱤᱵᱷᱤᱱᱱᱚ ᱨᱚᱠᱚᱢ ᱵᱷᱟᱵᱽᱛᱮ ᱱᱟᱦᱟᱪᱟᱨ, ᱚᱲᱟᱜ ᱥᱤᱧ ᱯᱚᱴᱚᱢ, ᱩᱱᱤ ᱡᱷᱟᱹᱯᱴᱟᱹᱣ, ᱵᱤᱵᱷᱤᱱᱱᱚ ᱨᱚᱠᱚᱢ᱾ ᱟᱨ ᱠᱳᱱᱳ ᱠᱟᱨᱚᱱ ᱛᱮᱜᱮ ᱩᱱᱤ ᱚᱸᱰᱮ ᱴᱷᱮᱞᱟᱣ ᱥᱟᱦᱟ ᱠᱟᱛᱮ, ᱫᱟᱹᱲ ᱩᱰᱩᱠ ᱠᱟᱛᱮ ᱢᱤᱫ ᱵᱟᱨ ᱡᱟᱦᱟᱸᱭ ᱠᱚ ᱛᱟᱦᱮᱸ ᱠᱟᱱᱟ, ᱜᱟᱨᱡᱟᱣ ᱠᱟᱛᱮ ᱩᱱᱠᱩᱭ ᱦᱚᱦᱚ ᱡᱟᱣᱨᱟ ᱟᱠᱟᱫ ᱠᱚᱣᱟ, ᱩᱱ ᱛᱮᱫᱚ ᱱᱩᱭ ᱫᱚᱭ ᱥᱟᱦᱟ ᱟᱠᱟᱱ ᱛᱟᱵᱚᱱᱟ᱾ ᱱᱚᱣᱟ ᱱᱟᱦᱟᱪᱟᱨ ᱠᱚ ᱡᱚᱠᱷᱚᱱ ᱟᱠᱚ ᱜᱚᱱᱚᱝ ᱥᱤᱫᱤ ᱠᱷᱚᱱ ᱦᱮᱡ ᱠᱟᱛᱮ ᱨᱟᱜ ᱟᱛᱮ ᱦᱚᱢᱚᱨ ᱟᱛᱮ ᱢᱟᱹᱭ ᱵᱤᱴᱤ ᱛᱟᱵᱚᱱ ᱟᱵᱚᱨᱮᱱ ᱢᱟᱹᱡᱷᱤ ᱵᱟᱵᱟ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱞᱟᱹᱭ ᱥᱚᱫᱚᱨᱟᱜ ᱠᱚᱣᱟ᱾ ᱟᱹᱰᱤ ᱫᱩᱠ ᱥᱟᱞᱟᱜ ᱟᱭᱳ ᱦᱚᱲ ᱠᱚ ᱨᱟᱜ ᱦᱚᱢᱚᱨ ᱟᱛᱮ ᱟᱛᱳ ᱨᱮ ᱢᱤᱫᱴᱟᱝ ᱵᱳᱭᱴᱷᱚᱠ ᱠᱮᱫ ᱛᱟᱵᱚᱱᱟᱠᱚ ᱡᱮ ᱱᱚᱣᱟ ᱢᱟ ᱟᱹᱰᱤ ᱵᱮᱵᱟᱹᱲᱤᱡ ᱠᱟᱹᱢᱤ ᱠᱟᱱᱟ, ᱛᱟᱦᱚᱞᱮ ᱪᱮᱫ ᱵᱚᱱ ᱪᱤᱠᱟᱹᱭᱟ? ᱱᱚᱣᱟ ᱨᱮᱱᱟᱜ ᱥᱟᱞᱟ ᱜᱚᱴᱟ ᱠᱚ ᱞᱟᱹᱜᱤᱫ ᱟᱵᱚ ᱫᱚ ᱢᱟᱹᱡᱷᱤ ᱛᱟᱹᱨᱤ ᱨᱮ, ᱡᱩᱫᱤ ᱢᱟᱹᱡᱷᱤ ᱛᱟᱹᱨᱤ ᱨᱤᱱᱤᱡ ᱦᱚᱯᱚᱱ ᱠᱷᱟᱱ, ᱛᱟᱦᱚᱞᱮ ᱢᱟᱹᱡᱷᱤ ᱛᱟᱹᱨᱤ ᱛᱮᱜᱮ ᱟᱵᱚ ᱫᱚ ᱢᱤᱫᱴᱟᱝ ᱥᱤᱫ ᱥᱟᱠᱟᱢ ᱵᱚᱱ ᱠᱳᱞᱟ ᱟᱨ ᱚᱱᱟ ᱥᱤᱫ ᱥᱟᱠᱟᱢ ᱛᱟᱞᱟ ᱛᱮᱵᱚᱱ ᱵᱟᱰᱟᱭ ᱦᱚᱪᱚ ᱠᱚᱣᱟ ᱡᱮ ᱢᱤᱫᱴᱟᱝ ᱫᱩᱲᱩᱵ ᱞᱟᱹᱜᱤᱫ ᱰᱟᱦᱟᱨ ᱵᱚᱱ ᱠᱷᱚᱡᱚᱜ ᱠᱟᱱᱟ᱾ ᱡᱟᱦᱟᱸ ᱠᱷᱟᱹᱛᱤᱨ ᱛᱮ ᱱᱚᱰᱮ ᱨᱩᱯᱪᱟᱸᱫᱽ ᱵᱟᱹᱵᱩ ᱮᱱᱟᱝ ᱮ ᱢᱮᱱ ᱠᱮᱜᱼᱟ ᱡᱮ ᱚᱸᱰᱮ ᱢᱟᱹᱡᱷᱤ ᱵᱟᱵᱟ ᱴᱷᱮᱱᱮ ᱪᱟᱞᱟᱣ ᱞᱮᱱᱟ᱾ ᱟᱫᱚ ᱚᱞ ᱵᱮᱞ ᱛᱟᱞᱟᱛᱮ ᱩᱱᱠᱩ ᱢᱤᱫ ᱫᱷᱟᱣ ᱵᱟᱝᱟ, ᱡᱟᱦᱟᱸ ᱞᱮ ᱧᱮᱞ ᱠᱮᱜᱼᱟ ᱚᱱᱟ ᱚᱞ ᱵᱮᱞ ᱠᱚᱯᱤ ᱠᱚᱦᱚᱸ ᱱᱚᱜᱼᱚ ᱱᱚᱰᱮ ᱡᱟᱦᱟᱸᱭ ᱯᱟᱨᱜᱟᱱᱟ ᱠᱚ ᱛᱮᱦᱮᱧ ᱥᱚᱜᱷᱳᱥᱤᱛᱚ ᱯᱟᱨᱜᱟᱱᱟ ᱠᱚ ᱞᱟᱹᱞᱟᱹᱭ ᱠᱟᱱᱟ ᱡᱮ ᱩᱱᱠᱩ ᱫᱚ ᱵᱤᱱ ᱢᱟᱹᱡᱷᱤ ᱛᱟᱹᱨᱤ ᱨᱮ ᱫᱩᱲᱩᱵ ᱛᱮᱜᱮ ᱵᱟᱝ ᱵᱟᱰᱟᱭ ᱦᱚᱪᱚ ᱠᱟᱛᱮᱫ ᱟᱠᱚ ᱟᱠᱚᱛᱮ ᱱᱚᱝᱠᱟᱱᱟᱜ ᱥᱚᱢᱟᱡᱽ ᱨᱮᱱᱟᱜ ᱜᱟᱞᱢᱟᱨᱟᱣ ᱠᱚ ᱠᱮᱥ ᱛᱮᱠᱚ ᱟᱫᱮᱨ ᱤᱫᱤᱭᱮᱫᱼᱟ᱾ ᱩᱱᱠᱩ ᱢᱟᱲᱟᱝ ᱱᱚᱜᱼᱚ ᱱᱟ ᱥᱤᱫ ᱥᱟᱠᱟᱢ ᱩᱫᱩᱜ ᱨᱮᱱᱟᱜ ᱤᱧ ᱪᱮᱥᱴᱟᱭᱟ, ᱠᱟᱨᱚᱱ ᱱᱚᱜᱼᱚ ᱱᱟ ᱨᱮᱜᱮ ᱯᱚᱨᱤᱥᱠᱟᱨ ᱚᱸᱰᱮᱱᱤᱡ ᱢᱟᱹᱡᱷᱤ ᱵᱟᱵᱟ ᱥᱤᱜᱽᱱᱮᱪᱟᱨ ᱟᱠᱟᱫ, ᱨᱤᱥᱤᱵᱷ ᱟᱠᱟᱫ ᱛᱟᱠᱚᱣᱟᱭ, ᱥᱟᱶᱛᱮ ᱯᱷᱳᱱ ᱱᱟᱢᱵᱟᱨ ᱦᱚᱸᱭ ᱮᱢ ᱟᱠᱟᱫᱼᱟ᱾ ᱱᱩᱠᱩ ᱟᱥᱥᱟᱥ ᱮ ᱮᱢ ᱟᱠᱟᱫ ᱠᱚᱣᱟ ᱡᱮ ᱟᱞᱮ ᱟᱯᱮ ᱥᱟᱶ ᱟᱛᱳ ᱨᱮ ᱜᱟᱞᱢᱟᱨᱟᱣ ᱠᱟᱛᱮ ᱫᱩᱲᱩᱵ ᱨᱮᱱᱟᱜ ᱞᱮ ᱨᱤᱠᱟᱹᱭᱟ, ᱛᱚᱵᱮ ᱡᱟᱦᱟᱸ ᱞᱮᱠᱟ ᱯᱨᱚᱥᱟᱥᱚᱱᱤᱠ ᱰᱟᱦᱟᱨ ᱫᱚ ᱟᱞᱚᱯᱮ ᱯᱟᱸᱡᱟᱭᱟ᱾ ᱱᱩᱠᱩ ᱵᱟᱨᱚᱝᱵᱟᱨ ᱚᱱᱟ ᱠᱟᱛᱷᱟ ᱠᱚ ᱢᱮᱱ ᱟᱠᱟᱫ ᱠᱚᱣᱟ ᱡᱮ ᱟᱞᱮ ᱫᱚ ᱥᱟᱢᱟᱡᱤᱠ ᱞᱮᱠᱟ ᱛᱮᱜᱮ ᱜᱟᱞᱢᱟᱨᱟᱣ ᱨᱮ ᱠᱷᱚᱡᱚᱜ ᱠᱟᱱᱟ ᱢᱟᱹᱡᱷᱤ ᱛᱟᱹᱨᱤ ᱨᱮᱱ ᱦᱚᱲ ᱞᱮᱠᱟᱛᱮ᱾ ᱤᱱᱟᱹ ᱛᱟᱭᱚᱢ ᱟᱨᱮ ᱛᱩᱱᱠᱷᱤ ᱛᱚᱞᱟᱥ ᱠᱟᱛᱮ ᱵᱟᱰᱟᱭᱮᱱᱟ, ᱡᱟᱦᱟᱸ ᱦᱚᱯᱚᱱ ᱱᱩᱭᱮ ᱠᱟᱹᱭ ᱞᱮᱫ ᱫᱚ, ᱩᱱᱤ ᱫᱚ ᱟᱵᱚ ᱠᱷᱮᱨᱣᱟᱞ ᱥᱟᱶᱛᱟ ᱥᱚᱢᱟᱡᱽ ᱨᱤᱱᱤᱡ ᱦᱚᱲ ᱫᱚᱭ ᱵᱟᱝ ᱠᱟᱱᱟ, ᱤᱥᱟᱹᱭ ᱫᱷᱚᱨᱚᱢ ᱨᱤᱱᱤᱡ ᱠᱟᱱᱟ᱾ ᱟᱫᱚ ᱤᱥᱟᱹᱭ ᱫᱷᱚᱨᱚᱢ ᱨᱤᱱᱤᱡ ᱦᱚᱲ ᱠᱷᱟᱱᱮ, ᱯᱟᱹᱭᱞᱟᱹ ᱨᱮᱜᱮ ᱛᱟᱭᱚᱢ ᱛᱮ ᱟᱠᱚ ᱦᱟᱱᱟ ᱯᱟᱦᱴᱟ ᱠᱷᱚᱱ ᱢᱤᱫᱴᱟᱝ ᱠᱷᱚᱵᱚᱨ ᱠᱚ ᱵᱷᱮᱡᱟ ᱠᱮᱜᱼᱟ ᱡᱮ ᱟᱞᱮ ᱫᱚ ᱢᱟᱹᱡᱷᱤ ᱟᱠᱷᱲᱟ ᱨᱮ ᱫᱚ ᱵᱟᱞᱮ ᱫᱩᱲᱩᱵ ᱠᱟᱱᱟ ᱟᱨ ᱢᱟᱹᱡᱷᱤ ᱟᱠᱷᱲᱟ ᱨᱮᱱ ᱫᱩᱲᱩᱵ ᱦᱚᱲ ᱫᱚᱞᱮ ᱵᱟᱝ ᱠᱟᱱᱟ, ᱟᱞᱮ ᱫᱚ ᱢᱟᱹᱡᱷᱤ ᱛᱟᱹᱨᱤ ᱨᱮᱱᱟᱜ ᱜᱟᱞᱢᱟᱨᱟᱣ ᱠᱚᱫᱚ ᱵᱟᱞᱮ ᱫᱩᱲᱩᱵ ᱜᱮᱭᱟ᱾ ᱟᱵᱚ ᱵᱚᱱ ᱵᱟᱰᱟᱭᱟ ᱡᱮ ᱤᱥᱟᱹᱭ ᱫᱷᱚᱨᱚᱢ ᱨᱮᱱ ᱦᱚᱲ ᱫᱚ ᱟᱠᱚᱣᱟᱜ ᱢᱤᱫᱴᱟᱝ ᱥᱟᱢᱟᱡᱤᱠ ᱥᱤᱥᱴᱮᱢ ᱛᱮᱜᱮ ᱟᱠᱚ ᱠᱚ ᱛᱟᱲᱟᱢᱟ᱾ ᱚᱸᱰᱮ ᱨᱮᱱ ᱫᱚ ᱟᱠᱚ ᱨᱮᱱ ᱫᱚ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱚ ᱫᱚ ᱚᱱᱟ ᱫᱚ ᱥᱩᱫᱷᱩ ᱢᱟᱛᱨᱚ ᱟᱵᱚᱣᱟᱜ ᱥᱟᱶᱛᱟ ᱨᱮᱜᱮ ᱪᱚᱞ ᱢᱮᱱᱟᱜᱼᱟ᱾ ᱟᱫᱚ ᱡᱚᱠᱷᱚᱱ ᱜᱮ ᱱᱩᱠᱩ ᱵᱟᱨᱚᱝᱵᱟᱨ ᱪᱤᱴᱷᱤ ᱛᱟᱞᱟᱛᱮ ᱱᱚᱝᱠᱟᱱᱟᱜ ᱠᱤᱪᱷᱩ ᱵᱷᱤᱰᱤᱭᱳ ᱯᱷᱩᱴᱮᱡᱽ ᱦᱚᱸᱠᱚ ᱫᱚᱦᱚ ᱟᱠᱟᱫᱼᱟ, ᱡᱟᱦᱟᱸ ᱫᱚ ᱢᱟᱹᱡᱷᱤ ᱵᱟᱵᱟ ᱡᱚᱠᱷᱚᱱᱮ ᱨᱤᱥᱤᱵᱷᱟ ᱚᱸᱰᱮ ᱪᱟᱞᱟᱣ ᱠᱟᱛᱮ, ᱚᱱᱟ ᱠᱚᱦᱚᱸ ᱯᱨᱚᱢᱟᱱ ᱥᱚᱦᱤᱛ ᱟᱞᱮ ᱠᱚ ᱩᱫᱩᱜ ᱟᱠᱟᱫ ᱞᱮᱭᱟ᱾ ᱠᱟᱨᱚᱱ ᱟᱞᱮ ᱱᱚᱣᱟ ᱡᱩᱫᱤ ᱵᱟᱝᱞᱮ ᱧᱮᱞᱟ, ᱛᱮᱦᱮᱧ ᱯᱟᱨᱜᱟᱱᱟ ᱵᱟᱵᱟ ᱠᱚ ᱟᱠᱚ ᱟᱠᱚ ᱞᱮᱠᱟ ᱛᱮᱫᱚ ᱢᱤᱫᱴᱟᱝ ᱰᱤᱥᱤᱥᱮᱱ ᱥᱮ ᱥᱚᱢᱚᱨᱛᱷᱚᱱ ᱨᱮᱱᱟᱜ ᱡᱟᱭᱜᱟ ᱫᱚ ᱱᱚᱰᱮ ᱵᱟᱹᱱᱩᱜ ᱟᱹᱱᱤᱡ᱾ ᱠᱟᱨᱚᱱ ᱠᱮᱥᱤᱭᱟᱲᱤ ᱠᱷᱚᱞᱟᱲ ᱢᱩᱞᱩᱠ ᱱᱤᱛ ᱯᱚᱨᱡᱚᱱᱛᱚ ᱚᱱᱱᱟᱭ ᱫᱚ ᱛᱤᱥ ᱦᱚᱸ ᱵᱟᱭ ᱯᱨᱚᱥᱨᱚᱭ ᱟᱠᱟᱫᱼᱟ ᱟᱨ ᱦᱟᱯᱮᱱ ᱫᱤᱱ ᱨᱮᱦᱚᱸ ᱵᱟᱭ ᱯᱨᱚᱥᱨᱚᱭᱟ᱾ ᱚᱱᱟ ᱫᱚ ᱱᱤᱡᱮ ᱛᱟᱹᱨᱤ ᱨᱤᱱᱤᱡ ᱦᱚᱲ ᱜᱮ ᱵᱟᱝ ᱦᱩᱭᱮᱱ ᱟᱨ ᱮᱴᱟᱜ ᱡᱟᱹᱛᱤ ᱨᱤᱱᱤᱡ ᱦᱚᱲ ᱜᱮ ᱵᱟᱝ ᱦᱩᱭᱮᱱ᱾ ᱡᱚᱠᱷᱚᱱ ᱱᱚᱣᱟ ᱛᱩᱱᱠᱷᱤ ᱛᱚᱞᱟᱥ ᱠᱟᱛᱮ ᱞᱮ ᱧᱮᱞ ᱠᱮᱜᱼᱟ ᱡᱮ ᱤᱥᱟᱹᱭ ᱫᱷᱚᱨᱚᱢ ᱨᱤᱱᱤᱡ ᱦᱚᱲ ᱛᱮᱦᱮᱧ ᱟᱵᱚ ᱥᱟᱶᱛᱟ ᱛᱟᱞᱟ ᱨᱤᱱᱤᱡ ᱢᱟᱹᱭ ᱵᱤᱴᱤ ᱪᱮᱛᱟᱱ ᱨᱮ ᱱᱟᱦᱟᱪᱟᱨᱮ ᱪᱟᱹᱞᱩᱭᱮᱜᱼᱟ ᱟᱨ ᱫᱩᱲᱩᱵ ᱮ ᱢᱮᱢᱮᱱ ᱠᱷᱟᱱ ᱢᱟᱹᱡᱷᱤ ᱵᱟᱵᱟ ᱩᱱ ᱫᱚᱭ ᱮᱨᱮᱲᱮᱭᱟ, ᱚᱱᱟ ᱢᱤᱫ ᱫᱷᱟᱣ ᱦᱚᱸ ᱵᱟᱝᱟ, ᱵᱟᱨᱚᱝᱵᱟᱨ ᱫᱩᱲᱩᱵ ᱮ ᱠᱷᱚᱡ ᱟᱠᱟᱜᱼᱟ, ᱵᱟᱭ ᱫᱩᱲᱩᱵᱼᱟ, ᱢᱟᱹᱡᱷᱤ ᱛᱟᱹᱨᱤ ᱨᱮᱱᱟᱜ ᱜᱟᱞᱢᱟᱨᱟᱣ ᱮ ᱚᱥᱚᱢᱢᱟᱱᱟ, ᱞᱮᱵᱮᱫ ᱞᱟᱹᱴᱩᱢᱟᱭ, ᱚᱠᱚᱭ ᱞᱮᱠᱟᱱ ᱯᱟᱨᱜᱟᱱᱟ ᱥᱮ ᱢᱟᱹᱡᱷᱤ ᱵᱟᱵᱟ ᱫᱚᱭ ᱥᱚᱢᱚᱨᱛᱷᱚᱱᱟ? ᱱᱮᱦᱚᱨ ᱡᱚᱦᱟᱨ ᱠᱟᱛᱮ ᱡᱟᱯᱟᱜ ᱛᱮ ᱯᱮ ᱯᱩᱱ ᱫᱷᱟᱣ ᱪᱟᱞᱟᱣ ᱠᱟᱛᱮ ᱠᱚ ᱞᱟᱹᱭᱟᱫ ᱠᱚᱣᱟ, ᱮᱱᱛᱮ ᱨᱮᱦᱚᱸ ᱵᱟᱠᱚ ᱥᱮᱴᱮᱨ ᱞᱮᱱᱟ᱾ ᱱᱚᱝᱠᱟ ᱜᱮ ᱢᱤᱫ ᱚᱠᱛᱚ ᱥᱮᱴᱮᱨᱮᱱᱟ, ᱟᱹᱛᱩ ᱨᱮᱠᱚ ᱜᱟᱞᱢᱟᱨᱟᱣ ᱠᱮᱜᱼᱟ ᱡᱮ ᱪᱮᱫ ᱞᱮᱠᱟᱛᱮ ᱱᱩᱭ ᱢᱟᱹᱭ ᱵᱤᱴᱤᱭᱟᱜ ᱱᱮᱭ ᱥᱩᱵᱤᱪᱟᱨ ᱵᱚᱱ ᱪᱟᱞᱟ᱾ ᱛᱟᱦᱞᱮ ᱱᱚᱣᱟ ᱠᱚ ᱨᱚᱯᱚᱲ ᱜᱚᱴᱟᱭᱮᱱᱟ, ᱢᱤᱫ ᱫᱤᱱ ᱵᱟᱝ ᱢᱤᱫ ᱫᱤᱱ ᱩᱱᱤ ᱦᱚᱲ ᱫᱚ ᱫᱟᱨᱟ ᱠᱟᱱ ᱜᱮᱭᱟᱭ ᱛᱚ, ᱥᱮ ᱱᱚᱣᱟ ᱥᱩᱨ ᱥᱩᱯᱩᱨ ᱵᱟᱹᱫᱽ ᱵᱟᱹᱭᱦᱟᱹᱲ ᱠᱚ ᱢᱮᱱᱟᱜ ᱛᱟᱭᱟ, ᱨᱟᱱ ᱵᱤᱥ ᱥᱟᱨ ᱪᱟᱯᱟᱫ ᱫᱚ ᱦᱤᱡᱩᱜ ᱜᱮᱭᱟ᱾ ᱛᱟᱦᱚᱞᱮ ᱠᱷᱟᱱ ᱩᱱᱤ ᱫᱚ ᱥᱟᱵ ᱟᱹᱜᱩ ᱠᱟᱛᱮ ᱢᱤᱫ ᱫᱤᱱ ᱵᱚᱱ ᱠᱩᱞᱤᱭᱮᱭᱟ ᱡᱮ ᱡᱟᱦᱟᱸᱢ ᱱᱟᱦᱟᱪᱟᱨ ᱠᱮᱜᱼᱟ ᱟᱢ, ᱚᱱᱟ ᱨᱮᱱᱟᱜ ᱜᱟᱞᱢᱟᱨᱟᱣ ᱜᱚᱴᱟ ᱟᱹᱣᱨᱤ ᱛᱮᱜᱮ ᱛᱮᱦᱮᱧ ᱟᱢ ᱪᱮᱫ ᱞᱮᱠᱟᱛᱮ ᱱᱚᱣᱟ ᱮᱨᱮᱲ ᱠᱟᱛᱮ ᱮᱢ ᱯᱟᱨᱚᱢ ᱪᱟᱞᱟᱜ ᱠᱟᱱᱟ? ᱚᱱᱠᱟ ᱜᱮ ᱢᱤᱫ ᱫᱤᱱ ᱯᱨᱟᱭ 16 ᱛᱟᱹᱨᱤᱠᱷ ᱪᱮᱫ ᱪᱚᱝ, 16 ᱚᱠᱴᱳᱵᱚᱨ ᱵᱤᱥ ᱮᱢᱮ ᱦᱮᱡ ᱞᱮᱱ ᱛᱟᱦᱮᱸᱜᱼᱟ ᱱᱚᱣᱟ ᱥᱩᱨ ᱥᱩᱯᱩᱨ ᱨᱮᱜᱮ᱾ ᱟᱛᱳ ᱨᱮᱱ ᱟᱭᱳ ᱦᱚᱲ ᱠᱚ, ᱜᱩᱱᱤ ᱜᱩᱨᱩᱵ ᱠᱚ, ᱜᱤᱫᱟᱹᱨ ᱯᱤᱫᱟᱹᱨ, ᱡᱩᱣᱟᱹᱱ ᱠᱚ, ᱥᱟᱱᱟᱢ ᱠᱚ ᱢᱤᱫ ᱠᱟᱛᱮ ᱜᱮ ᱩᱱᱤ ᱫᱚ ᱵᱟᱹᱫᱽ ᱠᱷᱚᱱ ᱠᱚ ᱥᱟᱵ ᱟᱹᱜᱩ ᱟᱠᱟᱫᱮᱭᱟ ᱵᱤᱥ ᱮᱢ ᱠᱷᱚᱱ᱾ ᱫᱟᱞ ᱦᱚᱸ ᱵᱟᱝᱟ, ᱛᱚᱞ ᱦᱚᱸ ᱵᱟᱝᱟ, ᱥᱟᱵ ᱠᱟᱛᱮ ᱠᱚ ᱢᱮᱛᱟ ᱫᱮᱭᱟ, "ᱵᱟᱹᱵᱩ, ᱟᱢ ᱵᱟᱨᱚᱝᱵᱟᱨ ᱞᱮ ᱪᱤᱴᱷᱤ ᱟᱠᱟᱫ ᱢᱮᱭᱟ, ᱵᱟᱨᱚᱝᱵᱟᱨ ᱚᱞ ᱵᱮᱞ ᱛᱟᱞᱟᱛᱮ ᱞᱮ ᱵᱟᱰᱟᱭ ᱦᱚᱪᱚ ᱟᱠᱟᱫ ᱢᱮᱭᱟ᱾ ᱟᱢ ᱱᱤᱭᱟᱹ ᱫᱩᱲᱩᱵ ᱨᱮᱜᱮ ᱱᱚᱣᱟ ᱠᱤᱛᱟᱹ ᱯᱟᱹᱴᱭᱟᱹ ᱪᱮᱛᱟᱱ ᱨᱮ ᱱᱤᱛᱚᱜ ᱜᱮ ᱚᱲᱟᱜ ᱦᱚᱲ ᱯᱷᱳᱱ ᱟᱠᱚ ᱢᱮ, ᱟᱯᱮ ᱨᱮᱱ ᱜᱩᱱᱤ ᱜᱩᱨᱩ ᱜᱟᱹᱞᱤᱢ ᱠᱚ ᱡᱟᱦᱟᱸᱭ ᱢᱮᱱᱟᱜ ᱠᱚ ᱛᱟᱯᱮᱭᱟ, ᱯᱷᱳᱱ ᱟᱠᱚ ᱛᱮ ᱦᱤᱡᱩᱜ ᱢᱮᱛᱟ ᱠᱚ ᱛᱟᱵᱚᱱ ᱯᱮ᱾ ᱱᱚᱰᱮ ᱛᱮᱦᱮᱧ ᱵᱚᱱ ᱡᱟᱦᱟᱸᱢ ᱠᱟᱹᱭ ᱟᱠᱟᱫ ᱚᱱᱟ ᱵᱚᱱ ᱨᱚᱯᱚᱲ ᱜᱚᱴᱟᱜᱼᱟ᱾ ᱩᱱᱤ ᱯᱷᱳᱱ ᱛᱟᱞᱟᱛᱮ ᱥᱮ ᱱᱩᱠᱩ ᱨᱚᱯᱚᱲ ᱛᱟᱞᱟᱛᱮ ᱟᱥᱥᱟᱥ ᱮ ᱮᱢᱟᱜ ᱠᱚᱣᱟ ᱡᱮ ᱴᱷᱤᱠ ᱜᱮᱭᱟ, ᱤᱧ ᱱᱤᱭᱟᱹ ᱢᱩᱦᱩᱨᱛᱚ ᱠᱷᱚᱱ ᱜᱮ ᱚᱲᱟᱜ ᱨᱤᱧ ᱯᱷᱳᱱᱮᱜᱼᱟ ᱟᱨᱤᱧ ᱢᱮᱛᱟ ᱠᱚᱣᱟ ᱩᱱᱠᱩ ᱡᱮᱢᱚᱱ ᱜᱩᱱᱤ ᱜᱩᱨᱤᱵ ᱟᱞᱮᱨᱮᱱ ᱦᱚᱲ ᱟᱛᱮᱫ ᱱᱚᱰᱮ ᱠᱚ ᱦᱤᱡᱩᱜ ᱢᱟ ᱟᱨ ᱢᱤᱫᱴᱟᱝ ᱜᱟᱞᱢᱟᱨᱟᱣ ᱜᱚᱴᱟ ᱠᱟᱛᱮᱫ ᱱᱚᱣᱟ ᱫᱚᱵᱚᱱ ᱛᱷᱟᱠ ᱫᱟᱢᱟ ᱠᱟᱜᱼᱟ᱾ ᱟᱨ ᱡᱮᱦᱮᱛᱩ ᱱᱚᱝᱠᱟᱱᱟᱜ ᱠᱟᱛᱷᱟ ᱨᱟᱠᱟᱵ ᱮᱱᱟ, ᱱᱩᱠᱩ ᱟᱹᱰᱤ ᱡᱳᱨ ᱠᱚ ᱨᱟᱹᱥᱠᱟᱹᱭᱮᱱᱟ᱾ ᱡᱮᱦᱮᱛᱩ ᱢᱤᱫᱴᱟᱝ ᱢᱟᱹᱡᱷᱤ ᱛᱷᱟᱱ ᱨᱤᱱᱤᱡ ᱦᱚᱲ ᱵᱟᱝ ᱠᱟᱱ ᱨᱮᱦᱚᱸᱭ, ᱡᱮᱦᱮᱛᱩ ᱨᱚᱯᱚᱲ ᱜᱚᱴᱟ ᱨᱮᱱᱟᱜ ᱡᱟᱭᱜᱟ ᱨᱮ ᱦᱤᱡᱩᱜ ᱠᱟᱱᱟᱭ, ᱚᱱᱟ ᱠᱷᱚᱱ ᱱᱟᱯᱟᱭ ᱫᱚ ᱵᱟᱭ ᱦᱩᱭ ᱫᱟᱲᱮᱭᱟᱜᱼᱟ᱾ ᱟᱵᱚ ᱵᱚᱱ ᱵᱟᱰᱟᱭᱟ ᱢᱤᱫᱴᱟᱝ ᱢᱟᱹᱡᱷᱤ ᱵᱟᱵᱟ ᱠᱷᱚᱱ ᱱᱟᱯᱟᱭ ᱫᱚ ᱵᱟᱭ ᱦᱩᱭ ᱫᱟᱲᱮᱭᱟᱜᱼᱟ᱾ ᱟᱵᱚ ᱵᱚᱱ ᱵᱟᱰᱟᱭᱟ ᱢᱤᱫᱴᱟᱝ ᱢᱟᱹᱡᱷᱤ ᱵᱟᱵᱟ ᱫᱟᱲᱮ ᱫᱚ ᱡᱩᱫᱤ ᱢᱚᱱᱮᱭᱟᱠᱚ, ᱛᱮᱦᱮᱧ ᱢᱤᱫ ᱴᱩᱠᱩᱡ ᱦᱟᱺᱰᱤ ᱛᱮᱦᱚᱸ ᱢᱤᱫᱴᱟᱝ ᱜᱟᱞᱢᱟᱨᱟᱣ ᱫᱚᱠᱚ ᱛᱚᱨᱟᱣ ᱫᱟᱲᱮᱭᱟᱜᱼᱟ᱾ ᱛᱮᱦᱮᱧ ᱚᱱᱠᱟᱱᱟᱜ ᱜᱟᱞᱢᱟᱨᱟᱣ ᱠᱚ ᱠᱷᱚᱡᱽ ᱞᱮᱱᱟ, ᱢᱮᱱᱠᱷᱟᱱ ᱱᱩᱠᱩ ᱥᱚᱜᱷᱳᱥᱤᱛᱚ ᱠᱤᱪᱷᱩ ᱯᱟᱨᱜᱟᱱᱟ ᱵᱟᱵᱟ ᱛᱟᱠᱚ, ᱡᱟᱦᱟᱸᱭ ᱠᱚᱣᱟᱜ ᱦᱟᱸᱜ ᱧᱩᱛᱩᱢ ᱮᱱᱟᱝ ᱨᱩᱯᱪᱟᱸᱫᱽ ᱵᱟᱵᱩᱭ ᱪᱷᱟᱹᱴᱭᱟᱹᱨ ᱠᱮᱜᱼᱟ, ᱵᱤᱥᱱᱩ ᱯᱚᱫᱚ ᱥᱚᱨᱮᱱ ᱵᱚᱞᱚ, ᱥᱚᱢᱟᱭ ᱢᱩᱨᱢᱩ ᱵᱚᱞᱚ, ᱯᱟᱨᱛᱷᱚ ᱦᱮᱢᱵᱨᱚᱢ ᱵᱚᱞᱚ, ᱱᱩᱠᱩ ᱫᱚ ᱚᱠᱟ ᱦᱤᱥᱟᱹᱵ ᱛᱮ ᱡᱮ ᱩᱱᱠᱩ ᱪᱮᱫ ᱞᱮᱠᱟᱱᱟᱜ ᱞᱩᱛᱩᱨ ᱨᱮᱠᱚ ᱚᱝ ᱟᱜ ᱠᱚᱣᱟ, ᱱᱩᱠᱩ ᱫᱚ ᱪᱮᱫ ᱠᱚ ᱪᱤᱠᱟᱹ ᱠᱮᱜᱼᱟ? ᱱᱚᱰᱮᱱᱟᱜ ᱜᱟᱞᱢᱟᱨᱟᱣ ᱨᱮ ᱵᱟᱝ ᱥᱚᱦᱚᱨ ᱥᱮᱴᱮᱨ ᱠᱟᱛᱮ ᱟᱭᱤᱡ ᱮᱨᱟ ᱚᱠᱟ ᱞᱮᱠᱟ ᱵᱷᱟᱵᱽ ᱛᱮ ᱠᱚ ᱚᱝ ᱟᱫᱮᱭᱟ, ᱵᱩᱡᱷᱟᱹᱣ ᱠᱮᱫᱮᱭᱟᱠᱚ᱾ ᱯᱨᱚᱥᱟᱥᱚᱱ ᱠᱚ ᱵᱟᱰᱟᱭ ᱦᱚᱪᱚ ᱠᱮᱫ ᱠᱚᱣᱟ᱾ ᱯᱨᱚᱥᱟᱥᱚᱱ ᱠᱚ ᱢᱮᱛᱟ ᱫᱮᱭᱟ ᱟᱭᱥᱤ ᱥᱟᱦᱮᱵᱽ ᱡᱮ ᱚᱸᱰᱮ ᱟᱹᱞᱤᱧ ᱦᱚᱲ ᱠᱚ ᱛᱚᱞ ᱫᱚᱦᱚ ᱟᱠᱟᱫᱮᱭᱟ, ᱫᱚᱢᱮ ᱠᱚ ᱫᱟᱞ ᱛᱚᱞ ᱟᱠᱟᱫᱮᱭᱟ, ᱜᱩᱡᱩᱜ ᱵᱟᱧᱪᱟᱣ ᱢᱮᱱᱟᱭᱟ, ᱟᱢ ᱤᱢᱤᱰᱤᱭᱮᱴᱞᱤ ᱚᱱᱟ ᱟᱹᱛᱩ ᱪᱟᱞᱟᱣ ᱠᱟᱛᱮ ᱜᱟᱹᱰᱤ ᱜᱟᱹᱰᱤ ᱯᱷᱳᱨᱥ ᱤᱫᱤ ᱠᱟᱛᱮ ᱤᱧ ᱡᱟᱶᱟᱭ ᱨᱤᱠᱚᱵᱷᱟᱨ ᱟᱹᱜᱩᱭᱟᱢ᱾ ᱱᱩᱠᱩ ᱢᱟ ᱛᱟᱺᱜᱤ ᱛᱟᱲᱟᱜ ᱨᱮᱠᱚ ᱛᱟᱦᱮᱸ ᱠᱟᱱᱟ 5ᱴᱟ ᱠᱷᱚᱱ 11ᱴᱟ ᱫᱷᱟᱹᱵᱤᱡ᱾ ᱛᱮ ᱱᱤᱥᱪᱚᱭ ᱦᱟᱸᱜ ᱠᱚ ᱦᱤᱡᱩᱜ ᱜᱮᱭᱟ, ᱨᱚᱯᱚᱲ ᱜᱮᱭᱟ ᱵᱚᱱ᱾ ᱴᱷᱤᱠ 5ᱴᱟ ᱚᱱᱠᱟ ᱫᱷᱟᱹᱵᱤᱡ ᱠᱷᱟᱱ ᱜᱮ ᱧᱮᱞ ᱮᱱᱟ ᱱᱚᱣᱟ ᱴᱚᱴᱟᱥᱚᱭ ᱟᱹᱛᱩ ᱛᱮ ᱯᱮᱭᱟ ᱯᱩᱱᱭᱟ ᱯᱩᱞᱤᱥ ᱯᱨᱚᱥᱟᱥᱚᱱᱟᱜ ᱜᱟᱹᱰᱤ ᱵᱚᱞᱚᱭᱮᱱᱟ᱾ ᱱᱩᱠᱩ ᱢᱟ ᱟᱪᱚᱢᱠᱟ ᱵᱟᱠᱚ ᱵᱩᱡᱽ ᱫᱟᱲᱮᱭᱟᱫᱟ ᱡᱮ ᱪᱮᱫ ᱪᱤᱠᱟᱹᱭᱮᱱᱟ᱾ ᱡᱚᱠᱷᱚᱱ ᱛᱩᱝᱠᱷᱤ ᱛᱚᱞᱟᱥ ᱠᱟᱛᱮ ᱠᱚ ᱧᱟᱢ ᱠᱮᱜᱼᱟ ᱡᱮ ᱵᱟᱝᱟ ᱮᱨᱟ ᱛᱟᱭ ᱚᱸᱰᱮ ᱚᱵᱷᱤᱡᱳᱜᱽ ᱠᱟᱜᱼᱟᱭ, ᱟᱡ ᱜᱟᱹᱞᱤᱢ ᱟᱠᱚᱴ ᱠᱟᱛᱮ ᱱᱚᱰᱮ ᱱᱟᱦᱟᱪᱟᱨ ᱦᱩᱭᱩᱜ ᱠᱟᱱᱟ, ᱫᱟᱞ ᱛᱚᱞ ᱦᱩᱭᱩᱜ ᱠᱟᱱᱟ, ᱚᱸᱰᱮ ᱠᱚ ᱨᱤᱯᱷᱟᱨ ᱤᱫᱤᱭᱮ ᱢᱟ᱾ ᱱᱩᱠᱩ ᱛᱚᱠᱷᱚᱱ ᱠᱚ ᱞᱟᱹᱭᱮᱜᱼᱟ, ᱟᱞᱮᱭᱤᱡ ᱵᱤᱴᱤᱭᱟᱜ ᱡᱮ ᱡᱟᱦᱟᱸ ᱱᱟᱦᱟᱪᱟᱨ ᱦᱩᱭ ᱠᱟᱱᱟ, ᱚᱱᱟ ᱨᱮᱱᱟᱜ ᱜᱟᱞᱢᱟᱨᱟᱣ ᱫᱚ ᱵᱟᱝ ᱦᱩᱭᱩᱜᱼᱟ᱾ ᱞᱟᱹᱭᱟ, ᱚᱱᱟ ᱨᱮᱱᱟᱜ ᱜᱟᱞᱢᱟᱨᱟᱣ ᱫᱚ ᱟᱯᱮ ᱯᱨᱚᱥᱟᱥᱚᱱ ᱛᱟᱞᱟ ᱨᱮᱯᱮ ᱜᱟᱞᱢᱟᱨᱟᱣ, ᱟᱯᱮ ᱥᱟᱶ ᱫᱚ ᱫᱩᱲᱩᱵ ᱞᱟᱹᱜᱤᱫ ᱛᱮ ᱟᱞᱮ ᱫᱚ ᱨᱟᱹᱡᱤ ᱵᱟᱹᱱᱩᱜ ᱞᱮᱭᱟ᱾ ᱛᱚᱠᱷᱚᱱ ᱯᱨᱚᱥᱟᱥᱚᱱ ᱜᱟᱹᱰᱤ ᱯᱨᱟᱭ 7-8 ᱜᱷᱚᱱᱴᱟ ᱚᱱᱠᱟ ᱦᱩᱭᱩᱜᱼᱟ, 5ᱴᱟ ᱠᱷᱚᱱ 11ᱴᱟ ᱫᱷᱟᱹᱵᱤᱡ ᱱᱩᱠᱩ ᱠᱤᱱᱛᱩ ᱟᱠᱚᱴ ᱫᱚᱦᱚ ᱟᱠᱟᱫ ᱠᱚ, ᱢᱤᱫᱴᱟᱝ ᱯᱨᱚᱥᱟᱥᱚᱱᱟᱜ ᱜᱟᱹᱰᱤ ᱵᱟᱠᱚ ᱞᱟᱲᱟᱣ ᱦᱚᱪᱚ ᱟᱠᱟᱫ ᱟᱭᱳ ᱦᱚᱲ ᱠᱚ᱾ ᱟᱸᱜ ᱥᱟᱨ ᱠᱟᱹᱯᱤ ᱛᱟᱨᱣᱟᱲ ᱟᱛᱮ ᱡᱮ ᱡᱚᱛᱚ ᱠᱷᱚᱱ ᱟᱭᱤᱡ ᱠᱩᱲᱤ ᱜᱤᱫᱽᱨᱟᱹ ᱱᱮᱭ ᱵᱤᱪᱟᱨ ᱵᱟᱭ ᱧᱟᱢᱟ, ᱛᱚᱛᱚ ᱠᱷᱚᱱ ᱫᱚ ᱱᱩᱭ ᱜᱟᱹᱰᱤ ᱨᱮᱯᱮ ᱞᱟᱫᱮ ᱠᱟᱫᱮ ᱨᱮᱦᱚᱸ, ᱩᱱ ᱛᱮᱫᱚ ᱯᱨᱚᱥᱟᱥᱚᱱ ᱫᱚ ᱟᱠᱚᱣᱟᱜ ᱜᱟᱹᱰᱤ ᱨᱮᱠᱚ ᱞᱟᱫᱮ ᱜᱚᱫ ᱟᱠᱟᱫᱮᱭᱟ, ᱟᱞᱮ ᱫᱚ ᱚᱦᱚᱞᱮ ᱤᱫᱤ ᱦᱚᱪᱚ ᱟᱞᱮᱭᱟ᱾ ᱛᱚᱠᱷᱚᱱ ᱡᱚᱠᱷᱚᱱ ᱯᱟᱨᱜᱟᱱᱟ ᱵᱟᱵᱟ ᱛᱟᱠᱚ ᱠᱚ ᱯᱷᱳᱱᱟᱫ ᱞᱮᱭᱟ, ᱱᱚᱰᱮ ᱠᱷᱚᱱ ᱢᱟᱹᱡᱷᱤ ᱵᱟᱵᱟᱭ ᱯᱷᱳᱱ ᱠᱮᱜᱼᱟ ᱡᱮ ᱱᱚᱝᱠᱟ ᱱᱚᱝᱠᱟ ᱢᱤᱫᱴᱟᱝ ᱥᱚᱢᱚᱥᱥᱟ ᱦᱩᱭ ᱟᱠᱟᱱᱟ, ᱯᱩᱞᱤᱥ ᱯᱨᱚᱥᱟᱥᱚᱱ ᱫᱚᱢᱮ ᱠᱚ ᱦᱮᱡ ᱟᱠᱟᱱᱟ, ᱟᱨ ᱱᱚᱰᱮ ᱩᱱᱤ ᱠᱚ ᱨᱤᱠᱚᱵᱷᱟᱨ ᱤᱫᱤᱭ ᱞᱟᱹᱜᱤᱫ ᱯᱟᱨᱜᱟᱱᱟ ᱵᱟᱵᱟ ᱛᱟᱠᱚ ᱫᱮᱞᱟ ᱦᱤᱡᱩᱜ ᱛᱟᱵᱚᱱ ᱯᱮ, ᱟᱞᱮ ᱫᱚ ᱵᱤᱪᱟᱹᱨ ᱞᱮ ᱠᱷᱚᱡᱚᱜ ᱠᱟᱱᱟ ᱱᱚᱣᱟ ᱨᱮᱱᱟᱜ᱾ ᱱᱚᱰᱮ ᱯᱟᱨᱜᱟᱱᱟ ᱵᱟᱵᱟ ᱛᱟᱠᱚ ᱯᱨᱮᱡᱮᱱᱴ ᱠᱚ ᱛᱟᱦᱮᱸᱭᱮᱱᱟ ᱯᱨᱟᱭ 10ᱴᱟ 11ᱴᱟ ᱧᱤᱫᱟᱹ᱾ ᱦᱮᱡ ᱠᱟᱛᱮ ᱟᱭᱥᱤ ᱥᱟᱦᱮᱵᱽ ᱱᱚᱰᱮ ᱡᱟᱦᱟᱸᱭ ᱛᱟᱦᱮᱸ ᱠᱟᱱᱟᱭ, ᱩᱱᱤ ᱦᱚᱸᱭ ᱧᱮᱞ ᱠᱮᱫᱮᱭᱟ ᱡᱮ ᱮᱠᱫᱚᱢ ᱥᱟᱵᱷᱟᱵᱤᱠ ᱥᱩᱥᱛᱷᱚ ᱥᱚᱵᱚᱞ ᱜᱮᱭᱟᱭ, ᱢᱤᱫ ᱴᱩᱠᱩ ᱫᱟᱞ ᱛᱚᱞ ᱵᱟᱝ ᱦᱩᱭ ᱟᱠᱟᱱᱟ, ᱢᱮᱱᱠᱷᱟᱱ ᱱᱚᱰᱮ ᱡᱟᱦᱟᱸ ᱚᱵᱷᱤᱡᱳᱜᱽ, ᱱᱚᱣᱟ ᱫᱚ ᱢᱤᱫᱴᱟᱝ ᱢᱤᱛᱷᱭᱟ ᱚᱵᱷᱤᱡᱳᱜᱽ ᱠᱟᱱᱟ᱾ ᱤᱱᱟᱹ ᱛᱟᱭᱚᱢ ᱡᱚᱠᱷᱚᱱ ᱱᱚᱰᱮ ᱜᱟᱞᱢᱟᱨᱟᱣ ᱜᱚᱴᱟ ᱠᱟᱛᱮ ᱢᱤᱫᱴᱟᱝ ᱜᱮ ᱠᱟᱛᱷᱟ ᱢᱮᱱ ᱦᱩᱭ ᱞᱮᱱᱟ ᱟᱭᱥᱤ ᱥᱟᱦᱮᱵᱽ, ᱡᱮ ᱱᱩᱠᱩ ᱡᱩᱫᱤ ᱱᱤᱭᱟᱹ ᱢᱩᱦᱩᱨᱛᱮ ᱟᱞᱮ ᱥᱟᱶ ᱫᱩᱲᱩᱵ ᱞᱟᱹᱜᱤᱫ ᱨᱮᱵᱮᱱ ᱢᱮᱱᱟᱜ ᱠᱚᱣᱟ, ᱛᱟᱦᱚᱞᱮ ᱠᱷᱟᱱ ᱟᱞᱮ ᱛᱟᱛᱮᱣ ᱨᱟᱹᱡᱤ ᱢᱮᱱᱟᱜ ᱞᱮᱭᱟ, ᱢᱤᱫᱴᱟᱝ ᱜᱟᱞᱢᱟᱨᱟᱣ ᱜᱚᱴᱟ ᱞᱮ ᱠᱷᱚᱡᱚᱜ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱩᱱᱠᱩ ᱱᱚᱣᱟ ᱵᱟᱠᱚ ᱵᱩᱡᱽ ᱛᱤᱭᱳᱜ ᱫᱟᱲᱮᱭᱟᱫᱟ, ᱚᱠᱚᱭ ᱯᱟᱨᱜᱟᱱᱟ ᱠᱚᱣᱟᱜ ᱞᱟᱹᱞᱤᱭᱟᱹᱣ ᱛᱮ ᱪᱚ᱾ ᱩᱱᱠᱩ ᱱᱚᱣᱟ ᱠᱟᱛᱷᱟ ᱠᱚ ᱢᱮᱱ ᱠᱮᱜᱼᱟ ᱡᱮ ᱟᱞᱮ ᱫᱚ ᱟᱯᱮᱭᱟᱜ ᱟᱥᱚᱱ ᱨᱮ ᱫᱩᱲᱩᱵ ᱞᱟᱹᱜᱤᱫ ᱛᱮ ᱨᱮᱵᱮᱱ ᱵᱟᱹᱱᱩᱜ ᱞᱮᱭᱟ, ᱟᱨ ᱟᱯᱮᱭᱟᱜ ᱢᱟᱹᱡᱷᱤ ᱴᱚᱴᱷᱟ ᱨᱮᱱᱟᱜ ᱜᱟᱞᱢᱟᱨᱟᱣ ᱫᱚ ᱟᱞᱮ ᱫᱷᱚᱨᱚᱢᱟᱱ ᱦᱚᱲ ᱠᱚᱫᱚ ᱵᱟᱞᱮ ᱜᱟᱯᱟᱞᱢᱟᱨᱟᱣ ᱜᱮᱭᱟ᱾ ᱡᱚᱠᱷᱚᱱ ᱱᱚᱣᱟ ᱠᱟᱛᱷᱟ ᱠᱚ ᱨᱟᱠᱟᱵ ᱦᱮᱡ ᱮᱱᱟ, ᱛᱚᱠᱷᱚᱱ ᱵᱟᱫᱽᱫᱷᱚ ᱦᱚᱭᱮ ᱟᱭᱥᱤ ᱥᱟᱦᱮᱵᱽ ᱡᱚᱠᱷᱚᱱ ᱵᱤᱨᱚᱠᱛᱚᱭᱮᱱᱟ, 11ᱴᱟ 12ᱴᱟ ᱧᱤᱫᱟᱹᱭᱮᱱᱟ, ᱛᱚᱠᱷᱚᱱ ᱩᱱᱤ ᱢᱤᱫᱴᱟᱝ ᱠᱟᱛᱷᱟ ᱜᱮ ᱞᱟᱹᱭ ᱠᱮᱜᱼᱟᱭ ᱡᱮ ᱟᱯᱮᱭᱟᱜ ᱪᱮᱫ ᱨᱚᱯᱚᱲ ᱠᱚ ᱢᱮᱱᱟᱜᱼᱟ ᱵᱟᱝ ᱢᱮᱱᱟᱜᱼᱟ, ᱟᱞᱮ ᱛᱮᱫ ᱱᱚᱰᱮ ᱠᱷᱚᱱ ᱟᱲᱟᱜ ᱞᱮᱯᱮ, ᱟᱯᱮᱭᱟᱜ ᱡᱩᱫᱤ ᱡᱟᱦᱟᱸ ᱞᱮᱠᱟ ᱚᱵᱷᱤᱡᱳᱜᱽ ᱛᱟᱦᱮᱱ ᱠᱷᱟᱱ, ᱥᱟᱹᱨᱤᱜᱮ ᱡᱩᱫᱤ ᱟᱯᱮᱭᱤᱡ ᱠᱩᱲᱤ ᱜᱤᱫᱽᱨᱟᱹ ᱚᱱᱠᱟ ᱱᱟᱦᱟᱪᱟᱨ ᱦᱚᱪᱚᱭᱮ ᱠᱟᱱ ᱠᱷᱟᱱ, ᱛᱟᱦᱚᱞᱮ ᱟᱯᱮ ᱤᱢᱤᱰᱤᱭᱮᱴᱞᱤ ᱩᱱᱤᱭᱟᱜ ᱥᱴᱮᱴᱢᱮᱱᱴ ᱞᱮᱠᱟ ᱛᱮᱜᱮ ᱟᱭᱟᱜ ᱚᱵᱷᱤᱡᱳᱜᱽ ᱟᱡ ᱮ ᱮᱢᱟ᱾ ᱱᱚᱰᱮ ᱫᱚ ᱯᱟᱨᱜᱟᱱᱟ ᱵᱟᱵᱟ ᱥᱮ ᱢᱟᱹᱡᱷᱤ ᱵᱟᱵᱟ ᱠᱚᱣᱟᱜ ᱠᱳᱱᱳ ᱮᱱᱮᱢ ᱵᱟᱹᱱᱩᱜ ᱟᱹᱱᱤᱡ᱾ ᱟᱭᱟᱜ ᱚᱵᱷᱤᱡᱳᱜᱽ ᱟᱡ ᱪᱮᱫ ᱞᱮᱠᱟᱭ ᱱᱟᱦᱟᱪᱟᱨ ᱦᱚᱪᱚ ᱟᱠᱟᱱᱟ ᱵᱟᱭ ᱦᱚᱪᱚ ᱟᱠᱟᱱᱟ, ᱟᱭᱟᱜ ᱱᱤᱡᱮ ᱛᱮᱜᱮ ᱟᱭᱟᱜ ᱚᱵᱷᱤᱡᱳᱜᱽ ᱮ ᱮᱢ ᱢᱟ᱾ ᱱᱚᱰᱮ ᱢᱟᱹᱡᱷᱤ ᱵᱟᱵᱟ ᱚᱵᱚᱫᱟᱱ ᱟᱞᱚ ᱛᱟᱦᱮᱱ ᱢᱟ ᱥᱮ ᱯᱟᱨᱜᱟᱱᱟ ᱵᱟᱵᱟ ᱠᱚᱣᱟᱜ ᱚᱵᱚᱫᱟᱱ ᱟᱞᱚ ᱛᱟᱦᱮᱱ ᱢᱟ᱾ ᱩᱱᱤ ᱵᱤᱴᱤ ᱛᱟᱵᱚ ᱨᱟᱜ ᱨᱟᱜ ᱛᱮ ᱞᱟᱹᱭ ᱠᱮᱫ, "ᱤᱧ ᱫᱚ ᱱᱚᱝᱠᱟ ᱱᱚᱝᱠᱟᱭ ᱱᱟᱦᱟᱪᱟᱨ ᱟᱠᱟᱫᱤᱧᱟ᱾" ᱛᱟᱦᱚᱞᱮ ᱠᱟᱡᱽ ᱢᱮ ᱵᱤᱴᱤ, ᱟᱢ ᱡᱩᱫᱤ ᱟᱢᱟᱜ ᱱᱟᱦᱟᱪᱟᱨ ᱡᱩᱫᱤ ᱢᱚᱱᱮᱭᱮᱫ ᱠᱷᱟᱱ ᱢᱤᱫᱴᱟᱝ ᱱᱮᱭ ᱵᱤᱪᱟᱹᱨ ᱧᱟᱢ ᱨᱮᱱᱟᱜ, ᱛᱟᱦᱚᱞᱮ ᱟᱢ ᱞᱮᱠᱟᱛᱮ ᱟᱢ ᱛᱮᱭᱟᱨᱚᱜ ᱢᱮ᱾ ᱟᱨ ᱡᱩᱫᱤᱢ ᱢᱚᱱᱮ ᱠᱟᱜ ᱠᱷᱟᱱ ᱱᱚᱣᱟ ᱫᱚ ᱮᱴᱟᱜ ᱫᱷᱚᱨᱚᱢ ᱨᱮᱱ ᱦᱚᱲ ᱟᱵᱚᱣᱟᱜ ᱡᱟᱹᱛᱤ ᱨᱮ ᱡᱟᱦᱟᱸ ᱠᱷᱩᱥᱤ ᱛᱟᱭ ᱠᱚ ᱠᱚᱨᱟᱣ ᱫᱟᱲᱮᱭᱟᱜᱼᱟ, ᱦᱮᱡ ᱫᱟᱲᱮᱭᱟᱜᱼᱟ ᱠᱚ, ᱟᱠᱚ ᱢᱚᱱ ᱠᱷᱩᱥᱤ ᱠᱚ ᱯᱷᱩᱨᱛᱤ ᱫᱟᱲᱮᱭᱟᱜᱼᱟ ᱠᱚ, ᱜᱚᱦᱚᱲ ᱫᱟᱲᱮᱭᱟᱠᱚ ᱵᱚᱱᱟ ᱠᱚ, ᱱᱟᱦᱟᱪᱟᱨ ᱫᱟᱲᱮᱭᱟᱵᱚᱱᱟ ᱠᱚ, ᱛᱟᱦᱚᱞᱮ ᱡᱩᱫᱤᱢ ᱢᱚᱱᱮᱭᱮᱫ ᱠᱷᱟᱱ ᱚᱱᱟ ᱫᱚ ᱴᱷᱤᱠ ᱨᱟᱭᱤᱴ ᱞᱮᱠᱟᱢ ᱵᱩᱡᱷᱟᱹᱣᱮᱫ ᱠᱷᱟᱱ, ᱛᱟᱦᱚᱞᱮ ᱚᱸᱰᱮ ᱫᱚ ᱡᱟᱦᱟᱱᱟᱜ ᱟᱞᱚᱢ ᱨᱚᱲ ᱛᱟᱵᱚᱱᱟ᱾ ᱩᱱᱤ ᱫᱚ ᱟᱡ ᱞᱮᱠᱟᱛᱮ ᱩᱭᱦᱟᱹᱨ ᱠᱟᱛᱮ ᱤᱱᱟᱹ ᱢᱩᱦᱩᱨ ᱛᱮᱜᱮ ᱥᱟᱯᱲᱟᱣ ᱠᱟᱛᱮ ᱱᱤᱡᱮᱨ ᱡᱤᱛᱟᱹ ᱛᱟᱭ ᱤᱫᱤ ᱠᱟᱛᱮ ᱯᱟᱴᱷᱮ ᱠᱮᱴᱮᱡ ᱠᱟᱛᱮ ᱮ ᱪᱟᱞᱟᱣ ᱠᱟᱱᱟ ᱯᱨᱚᱥᱟᱥᱚᱱ ᱰᱟᱦᱟᱨ ᱨᱮ᱾ ᱯᱨᱚᱥᱟᱥᱚᱱ ᱚᱸᱰᱮ ᱟᱭᱟᱜ ᱥᱴᱮᱴᱢᱮᱱᱴ ᱮ ᱮᱢ ᱟᱠᱟᱫᱼᱟ᱾ ᱥᱴᱮᱴᱢᱮᱱᱴ ᱞᱮᱠᱟ ᱛᱮᱜᱮ ᱛᱮᱦᱮᱧ ᱫᱚ ᱚᱸᱰᱮ ᱯᱨᱚᱥᱟᱥᱚᱱ ᱠᱮᱥ ᱮᱢ ᱛᱮᱠᱚ ᱵᱟᱫᱽᱫᱷᱚ ᱟᱠᱟᱱᱟ᱾ ᱠᱟᱨᱚᱱ ᱯᱨᱚᱥᱟᱥᱚᱱ ᱫᱚ ᱤᱧᱤᱡ ᱦᱚᱸ ᱠᱟᱱᱟᱭ, ᱟᱢᱤᱡ ᱦᱚᱸ ᱠᱟᱱᱟᱭ, ᱚᱠᱚᱭ ᱠᱤᱨᱤᱧ ᱠᱟᱛᱮ ᱫᱚ ᱵᱟᱢ ᱫᱚᱦᱚ ᱟᱠᱟᱫ ᱠᱚᱣᱟ᱾ ᱡᱟᱦᱟᱸᱭᱮ ᱱᱟᱦᱟᱪᱟᱨ ᱦᱚᱪᱚᱜᱼᱟ, ᱥᱟᱢᱟᱡᱤᱠ ᱞᱮᱠᱟᱛᱮ ᱡᱩᱫᱤ ᱫᱩᱲᱩᱵ ᱠᱟᱛᱮ ᱨᱚᱯᱚᱲᱮᱢ ᱠᱷᱚᱡᱚᱜ ᱠᱷᱟᱱ, ᱚᱱᱟ ᱥᱩᱡᱳᱜᱽ ᱫᱚ ᱮᱢᱟᱢᱟ ᱯᱨᱚᱥᱟᱥᱚᱱ᱾ ᱢᱮᱱᱠᱷᱟᱱ ᱚᱱᱟᱨᱮ ᱡᱩᱫᱤ ᱵᱟᱢ ᱨᱮᱵᱮᱱ ᱠᱷᱟᱱ, ᱛᱟᱦᱚᱞᱮ ᱯᱨᱚᱥᱟᱥᱚᱱ ᱫᱚ ᱟᱭᱟᱜ ᱠᱟᱹᱢᱤ ᱞᱟᱦᱟᱱᱛᱤ ᱤᱫᱤᱭᱟ᱾ ᱚᱱᱟ ᱞᱟᱹᱜᱤᱫ ᱛᱮ ᱚᱸᱰᱮ ᱫᱚ ᱢᱤᱫᱴᱟᱝ ᱠᱮᱥ ᱫᱚ ᱦᱩᱭ ᱟᱠᱟᱱ ᱜᱮᱭᱟ᱾ ᱟᱫᱚ ᱱᱚᱰᱮ ᱢᱤᱫᱴᱟᱝ ᱠᱟᱛᱷᱟ ᱦᱤᱡᱩᱜ ᱠᱟᱱᱟ, ᱩᱱ ᱦᱤᱞᱳᱜ ᱠᱮᱥ ᱦᱩᱭ ᱛᱟᱭᱚᱢ ᱯᱨᱟᱭ 17 ᱛᱟᱹᱨᱤᱠᱷ ᱧᱤᱫᱟᱹ ᱢᱤᱫᱴᱟᱝ ᱵᱷᱤᱰᱤᱭᱳ ᱯᱷᱩᱴᱮᱡᱽ ᱧᱮᱞ ᱮᱱᱟ, ᱵᱟᱝᱢᱟ ᱱᱚᱰᱮ ᱨᱩᱯᱪᱟᱸᱫᱽ ᱵᱟᱹᱵᱩ, ᱢᱩᱞᱩᱠ ᱯᱟᱨᱜᱟᱱᱟ ᱵᱟᱵᱟ, ᱪᱳᱭᱛᱚᱱᱱᱚ ᱵᱟᱥᱠᱮ, ᱢᱚᱱᱳᱨᱚᱧᱡᱚᱱ ᱢᱩᱨᱢᱩ, ᱱᱩᱠᱩ ᱠᱚᱣᱟᱜ ᱧᱩᱛᱩᱢ ᱛᱮ ᱢᱤᱫᱴᱟᱝ ᱠᱞᱮᱢ ᱠᱚ ᱮᱢ ᱠᱮᱜᱼᱟ᱾ ᱪᱮᱫ? ᱵᱟᱝᱟ ᱱᱩᱠᱩ 3 ᱞᱟᱠᱷ ᱴᱟᱠᱟ ᱦᱟᱛᱟᱣ ᱠᱟᱛᱮ ᱢᱤᱛᱷᱭᱟᱹ ᱠᱮᱥ ᱨᱮ ᱱᱩᱭ ᱠᱚᱲᱟ ᱜᱤᱫᱽᱨᱟᱹ ᱠᱚ, ᱵᱷᱳᱞᱟ ᱡᱟᱦᱟᱸ ᱦᱮᱢᱵᱨᱚᱢ, ᱵᱷᱳᱞᱟ ᱦᱮᱢᱵᱨᱚᱢ, ᱩᱱᱤ ᱠᱚ ᱯᱷᱟᱸᱥᱟᱣ ᱠᱟᱫᱮᱭᱟ᱾ ᱟᱫᱚ ᱱᱚᱣᱟ ᱢᱟᱲᱟᱝ ᱨᱮ ᱢᱤᱫᱴᱟᱝ ᱠᱟᱛᱷᱟ ᱤᱧ ᱢᱮᱱ ᱥᱟᱱᱟᱧᱟ, ᱠᱷᱩᱵ ᱞᱟᱸᱫᱟ ᱨᱮᱱᱟᱜ ᱦᱟᱥᱭᱚᱠᱚᱨ ᱢᱤᱫᱴᱟᱝ ᱠᱟᱛᱷᱟ ᱠᱟᱱᱟ᱾ ᱛᱮᱦᱮᱧ ᱚᱱᱟ ᱵᱷᱤᱰᱤᱭᱳ ᱯᱷᱩᱴᱮᱡᱽ ᱢᱤᱫ ᱫᱷᱟᱣ ᱫᱚ ᱵᱟᱝᱟ, ᱟᱞᱮ ᱯᱟᱨᱜᱟᱱᱟ ᱵᱟᱵᱟ ᱛᱟᱠᱚ ᱵᱟᱨᱚᱝ ᱵᱟᱨ ᱞᱮ ᱧᱮᱞ ᱠᱮᱜᱼᱟ᱾ ᱧᱮᱞ ᱠᱟᱛᱮ ᱱᱤᱭᱟᱹ ᱴᱩᱠᱩ ᱞᱮ ᱵᱩᱡᱽ ᱠᱮᱜᱼᱟ, ᱡᱟᱦᱟᱸᱭ ᱵᱤᱥᱱᱩ ᱵᱟᱹᱵᱩ ᱡᱟᱦᱟᱸᱭ ᱥᱴᱮᱴᱢᱮᱱᱴ ᱮ ᱮᱢᱮᱜᱼᱟ, ᱚᱸᱰᱮ ᱯᱷᱟᱨᱪᱟ ᱯᱷᱟᱨᱪᱤ ᱧᱮᱞᱚᱜ ᱠᱟᱱᱟ ᱟᱭᱤᱡ ᱢᱩᱞᱩᱠ ᱡᱚᱜᱚ ᱯᱟᱨᱜᱟᱱᱟ ᱧᱩᱛᱩᱢ ᱜᱮ ᱱᱤᱛ ᱫᱷᱟᱹᱵᱤᱡ ᱛᱮ ᱟᱹᱣᱨᱤ ᱴᱷᱟᱹᱣᱠᱟᱹᱭᱟᱭ᱾ ᱩᱱᱤ ᱵᱟᱝᱟ ᱥᱚᱢᱟᱡᱽ ᱥᱮ ᱠᱮᱥᱤᱭᱟᱲᱤ ᱢᱩᱞᱩᱠᱮ ᱥᱟᱢᱴᱟᱣᱟ, ᱥᱩᱥᱟᱹᱨᱟᱭ᱾ ᱚᱸᱰᱮ ᱯᱚᱨᱤᱥᱠᱟᱨ ᱯᱷᱟᱨᱪᱟ ᱯᱷᱟᱨᱪᱤ ᱞᱟᱹᱭᱚᱜ ᱠᱟᱱᱟ ᱟᱭᱟᱜ ᱥᱴᱮᱴᱢᱮᱱᱴ ᱨᱮ, ᱢᱩᱞᱩᱠ ᱡᱚᱜᱚ ᱯᱟᱨᱜᱟᱱᱟ ᱥᱚᱢᱟᱭ ᱦᱮᱢᱵᱨᱚᱢ᱾ ᱛᱟᱦᱞᱮ ᱟᱢ ᱱᱤᱛ ᱫᱷᱟᱹᱵᱤᱡ ᱫᱚ ᱟᱭᱤᱡ ᱡᱟᱦᱟᱸ ᱠᱟᱹᱢᱤᱭᱟᱹ, ᱟᱭᱤᱡ ᱡᱚᱜᱚ ᱟᱹᱣᱨᱤ ᱴᱷᱤᱠᱟᱹᱭᱟ ᱡᱮ ᱩᱱᱤ ᱫᱚ ᱥᱚᱢᱟᱭ ᱢᱩᱨᱢᱩ ᱠᱟᱱᱟᱭ ᱥᱮ ᱥᱚᱢᱟᱭ ᱦᱮᱢᱵᱨᱚᱢ ᱠᱟᱱᱟᱭ᱾ ᱩᱱᱤ ᱟᱨ ᱦᱚᱲᱮ ᱵᱩᱡᱷᱟᱹᱣ ᱠᱚᱣᱟ ᱠᱮᱥᱤᱭᱟᱲᱤ ᱢᱩᱞᱩᱠ ᱨᱮ ᱟᱨ ᱡᱩᱢᱤᱫ ᱨᱮᱱᱟᱜ ᱠᱟᱛᱷᱟᱭ ᱞᱟᱹᱭᱟ᱾ ᱟᱨ ᱢᱤᱫᱴᱟᱝ ᱠᱟᱛᱷᱟ ᱪᱮᱫ ᱮ ᱢᱮᱱᱮᱜᱼᱟ? ᱵᱟᱝᱟ, ᱡᱟᱞ ᱪᱟᱴᱟᱜ ᱯᱟᱨᱜᱟᱱᱟ᱾ ᱮᱜᱳ, ᱡᱟᱞ ᱪᱟᱴᱟᱜ ᱫᱚ ᱟᱞᱮ ᱫᱚᱞᱮ ᱵᱟᱝ ᱠᱟᱱᱟ᱾ ᱛᱮᱦᱮᱧ ᱡᱟᱦᱟᱸ ᱨᱮ ᱚᱱᱱᱟᱭ ᱦᱩᱭᱩᱜᱼᱟ, ᱠᱮᱥᱤᱭᱟᱲᱤ ᱠᱷᱚᱞᱟᱲ ᱢᱩᱞᱩᱠ ᱫᱚ ᱚᱸᱰᱮ ᱫᱚᱭ ᱯᱨᱚᱛᱤᱵᱟᱫ ᱜᱮᱭᱟ, ᱪᱟᱦᱮ ᱟᱞᱮᱭᱤᱡ ᱦᱚᱲᱮ ᱦᱩᱭᱩᱜ, ᱪᱟᱦᱮ ᱮᱴᱟᱜ ᱦᱚᱲᱮ ᱦᱩᱭᱮᱱ᱾ ᱛᱮᱦᱮᱧ ᱡᱟᱦᱟᱸ 3 ᱞᱟᱠᱷ ᱴᱟᱠᱟ ᱨᱮᱱᱟᱜ ᱠᱟᱛᱷᱟ ᱯᱮ ᱞᱟᱹᱭᱮᱜᱼᱟ, ᱵᱤᱥᱱᱩ ᱵᱟᱹᱵᱩ, ᱟᱹᱵᱤᱱ ᱡᱟᱦᱟᱸ ᱵᱤᱱ ᱞᱟᱹᱭᱮᱜᱼᱟ 3 ᱞᱟᱠᱷ ᱴᱟᱠᱟ ᱨᱮᱱᱟᱜ ᱠᱟᱛᱷᱟ, ᱯᱟᱨᱴᱤᱠᱩᱞᱟᱨ ᱟᱞᱮ ᱴᱷᱮᱱ ᱨᱤᱯᱳᱨᱴ ᱢᱮᱱᱟᱜᱼᱟ, ᱟᱯᱮ ᱪᱮᱫ ᱯᱮ ᱪᱤᱠᱟᱹ ᱠᱟᱱᱟ, ᱫᱷᱚᱨᱚᱢ ᱯᱮ ᱱᱟᱥᱟᱣᱮᱜᱼᱟ ᱥᱮ ᱥᱚᱢᱟᱡᱽ ᱯᱮ ᱥᱩᱥᱟᱹᱨᱮᱫ ᱛᱟᱵᱚᱱᱟ, ᱱᱚᱣᱟ ᱮᱠᱫᱚᱢ ᱯᱟᱨᱴᱤᱠᱩᱞᱟᱨ ᱟᱞᱮ ᱴᱷᱮᱱ ᱯᱟᱭ ᱴᱩ ᱯᱟᱭ ᱨᱤᱯᱳᱨᱴ ᱢᱮᱱᱟᱜᱼᱟ᱾ ᱪᱤᱞᱤ ᱠᱟᱱ ᱛᱟᱵᱤᱱᱟ ᱠᱚ ᱩᱱᱠᱩ, ᱟᱹᱵᱤᱱ ᱱᱚᱣᱟ ᱛᱮᱞᱟ ᱮᱢ ᱫᱟᱲᱮᱭᱟᱜᱼᱟ ᱵᱤᱱ? ᱚᱠᱚᱭ ᱵᱷᱟᱹᱜᱟᱹᱨᱤ ᱠᱚ ᱦᱩᱭᱩᱜ ᱛᱟᱵᱤᱱᱟ? ᱛᱮᱦᱮᱧ ᱵᱤᱱ ᱵᱟᱲᱟᱭᱟ ᱩᱱᱠᱩ ᱤᱥᱟᱹᱭ ᱥᱚᱢᱟᱡᱽ ᱨᱮᱱ, ᱤᱥᱟᱹᱭ ᱫᱷᱚᱨᱚᱢ ᱨᱮᱱ ᱦᱚᱲ ᱟᱵᱚᱨᱮᱱ ᱥᱚᱢᱟᱡᱽ ᱠᱷᱚᱱ ᱡᱟᱦᱟᱸᱭ ᱪᱷᱤᱸᱰᱟᱹᱞ ᱠᱟᱛᱮ ᱠᱚ ᱪᱟᱞᱟᱣ ᱠᱟᱱᱟ, ᱪᱮᱫᱟᱜ ᱚᱸᱰᱮ ᱵᱤᱱ ᱤᱱᱴᱟᱨᱯᱷᱤᱭᱟᱨ ᱮᱜᱼᱟ ᱟᱹᱵᱤᱱ? ᱪᱤᱞᱤ ᱠᱟᱱ ᱛᱟᱵᱤᱱᱟ ᱠᱚ ᱩᱱᱠᱩ ᱫᱚ? ᱪᱮᱫ ᱠᱚ ᱦᱩᱭᱩᱜ ᱛᱟᱵᱤᱱᱟ? ᱪᱮᱫᱟᱜ ᱤᱱᱴᱟᱨᱯᱷᱤᱭᱟᱨ ᱨᱮᱱᱟᱜ ᱚᱸᱰᱮ? ᱟᱹᱵᱤᱱ ᱵᱤᱱ ᱵᱟᱰᱟᱭᱟ ᱛᱮᱦᱮᱧ ᱡᱟᱦᱟᱸ ᱫᱷᱚᱨᱚᱢ ᱨᱮᱱ ᱦᱚᱲ ᱟᱵᱚᱭᱤᱡ ᱢᱟᱨᱟᱝ ᱵᱩᱨᱩ ᱥᱚᱭᱛᱟᱱ ᱠᱚ ᱢᱮᱱ ᱠᱟᱣᱫᱮ ᱛᱟᱵᱚᱱᱟ, ᱡᱟᱦᱟᱸ ᱫᱷᱚᱨᱚᱢ ᱨᱮᱱ ᱦᱚᱲ ᱛᱮᱦᱮᱧ ᱡᱩᱢᱤᱫ ᱠᱟᱛᱮ ᱥᱮᱱᱴᱨᱟᱞ ᱜᱚᱵᱷᱢᱮᱱᱴ ᱨᱮᱠᱚ ᱫᱟᱹᱵᱤᱭᱮᱜᱼᱟ, ᱚᱞᱪᱤᱠᱤ ᱛᱮ ᱚᱞᱚᱜ ᱯᱟᱲᱦᱟᱣ ᱟᱞᱚ ᱦᱩᱭᱩᱜ ᱢᱟ, ᱨᱳᱢᱟᱱ ᱫᱮᱵᱽᱱᱟᱜᱚᱨᱤ ᱛᱮ ᱦᱩᱭᱩᱜ ᱢᱟ, ᱛᱮᱦᱮᱧ ᱩᱱᱠᱩ ᱦᱚᱲ ᱟᱹᱵᱤᱱ ᱚᱲᱟᱜ ᱰᱷᱤᱝᱠᱤ ᱛᱟᱭᱟᱱ ᱞᱮᱠᱟ ᱩᱱᱠᱩ ᱵᱤᱱ ᱥᱚᱢᱚᱨᱛᱷᱚᱱ ᱠᱚᱛᱮ ᱩᱱᱠᱩᱣᱟᱜ ᱟᱹᱛᱩ ᱵᱤᱱ ᱪᱟᱞᱟᱣᱮᱱ ᱛᱮ ᱚᱸᱰᱮ ᱵᱤᱱ ᱯᱷᱤᱥᱴᱤᱭᱮᱜᱼᱟ, ᱡᱚᱢ ᱧᱩᱭᱮᱜᱼᱟ ᱵᱤᱱ, ᱩᱱᱠᱩ ᱥᱟᱶ ᱵᱷᱩᱨᱤ ᱵᱷᱳᱡᱽ ᱠᱟᱛᱮ ᱜᱟᱹᱰᱤ ᱜᱟᱹᱰᱤ ᱦᱚᱲ ᱟᱹᱜᱩ ᱠᱟᱛᱮ ᱵᱤᱱ ᱦᱮᱡ ᱮᱱᱟ ᱛᱷᱟᱱᱟ ᱛᱮ᱾ ᱢᱤᱫ ᱜᱷᱟᱹᱲᱤᱡ ᱦᱚᱸ ᱵᱟᱵᱤᱱ ᱩᱭᱦᱟᱹᱨ ᱞᱮᱜᱼᱟ ᱤᱥᱟᱹᱭ ᱫᱷᱚᱨᱚᱢ ᱨᱮᱱ ᱦᱚᱲ ᱴᱷᱮᱱ ᱪᱟᱞᱟᱣ ᱠᱟᱛᱮ ᱚᱸᱰᱮ ᱵᱟᱨ ᱯᱮ ᱠᱟᱛᱷᱟ ᱵᱤᱱ ᱠᱩᱞᱤ ᱟᱹᱜᱩ ᱠᱮᱫ ᱠᱚᱣᱟ, ᱮᱱᱛᱮ ᱱᱤᱭᱟᱹ ᱴᱩᱠᱩ ᱵᱟᱵᱤᱱ ᱩᱭᱦᱟᱹᱨ ᱧᱟᱢ ᱞᱮᱜᱼᱟ ᱡᱮ ᱦᱟᱯᱮ ᱟᱹᱞᱤᱧ ᱥᱟᱶᱛᱟ ᱛᱟᱞᱟ ᱨᱤᱱᱤᱡ ᱵᱤᱴᱤ ᱱᱟᱦᱟᱪᱟᱨ ᱦᱚᱪᱚ ᱟᱠᱟᱱᱟᱭ, ᱤᱧ ᱨᱩᱦᱤᱧ ᱪᱟᱞᱟᱜᱼᱟ ᱫᱮᱠᱷᱤ᱾ ᱦᱮᱡ ᱞᱮᱱᱟ ᱵᱤᱱ ᱱᱚᱰᱮ, ᱦᱮᱡ ᱠᱟᱛᱮ ᱦᱩᱱᱟᱹᱝ ᱵᱤᱱ ᱠᱩᱞᱤ ᱠᱮᱭᱟ ᱢᱟᱹᱭ ᱵᱤᱴᱤ ᱛᱟᱵᱚᱱ ᱪᱮᱫ ᱞᱮᱠᱟᱭ ᱱᱟᱦᱟᱪᱟᱨ ᱦᱚᱪᱚ ᱟᱠᱟᱱᱟ᱾ ᱢᱤᱫ ᱜᱷᱟᱹᱲᱤᱡ ᱦᱚᱸ ᱵᱟᱵᱤᱱ ᱩᱭᱦᱟᱹᱨ ᱞᱮᱜᱼᱟ ᱤᱥᱟᱹᱭ ᱫᱷᱚᱨᱚᱢ ᱨᱮᱱ ᱦᱚᱲ ᱴᱷᱮᱱ ᱪᱟᱞᱟᱣ ᱠᱟᱛᱮ ᱚᱸᱰᱮ ᱵᱟᱨ ᱯᱮ ᱠᱟᱛᱷᱟ ᱵᱤᱱ ᱠᱩᱞᱤ ᱟᱹᱜᱩ ᱠᱮᱫ ᱠᱚᱣᱟ, ᱮᱱᱛᱮ ᱱᱤᱭᱟᱹ ᱴᱩᱠᱩ ᱵᱟᱵᱤᱱ ᱩᱭᱦᱟᱹᱨ ᱧᱟᱢ ᱞᱮᱜᱼᱟ ᱡᱮ ᱦᱟᱯᱮ ᱟᱹᱞᱤᱧ ᱥᱟᱶᱛᱟ ᱛᱟᱞᱟ ᱨᱤᱱᱤᱡ ᱵᱤᱴᱤ ᱱᱟᱦᱟᱪᱟᱨ ᱦᱚᱪᱚ ᱟᱠᱟᱱᱟᱭ, ᱤᱧ ᱨᱩᱦᱤᱧ ᱪᱟᱞᱟᱜᱼᱟ ᱫᱮᱠᱷᱤ᱾ ᱦᱮᱡ ᱞᱮᱱᱟ ᱵᱤᱱ ᱱᱚᱰᱮ, ᱦᱮᱡ ᱠᱟᱛᱮ ᱦᱩᱱᱟᱹᱝ ᱵᱤᱱ ᱠᱩᱞᱤ ᱠᱮᱭᱟ ᱢᱟᱹᱭ ᱵᱤᱴᱤ ᱛᱟᱵᱚᱱ ᱪᱮᱫ ᱞᱮᱠᱟᱭ ᱱᱟᱦᱟᱪᱟᱨ ᱦᱚᱪᱚ ᱟᱠᱟᱱᱟ᱾ ᱟᱹᱵᱤᱱ ᱫᱚ ᱚᱲᱟᱜ ᱰᱷᱤᱝᱠᱤ ᱛᱟᱭᱟᱱ ᱞᱮᱠᱟ ᱵᱤᱱ ᱠᱟᱹᱢᱤ ᱠᱮᱜᱼᱟ᱾ ᱴᱚᱴᱟᱥᱟᱹᱭ ᱟᱹᱛᱩ ᱵᱟᱝ ᱦᱮᱡ ᱠᱟᱛᱮ ᱮᱴᱟᱜ ᱫᱷᱚᱨᱚᱢ ᱛᱮ ᱟᱹᱨᱩ ᱟᱠᱟᱱ ᱩᱱᱠᱩ ᱫᱚᱨᱚᱫ ᱪᱟᱞᱟᱣᱮᱱ ᱛᱮ ᱩᱱᱠᱩᱣᱟᱜ ᱟᱹᱛᱩ ᱨᱮᱵᱤᱱ ᱪᱟᱞᱟᱣ ᱠᱟᱛᱮ ᱩᱱᱠᱩ ᱴᱷᱮᱱ ᱢᱤᱫ ᱧᱤᱫᱟᱹ ᱵᱤᱱ ᱯᱷᱤᱥᱴᱤᱭᱮᱜᱼᱟ, ᱡᱚᱢᱮᱜᱼᱟ ᱵᱤᱱ ᱟᱨ ᱦᱚᱲ ᱵᱤᱱ ᱵᱩᱡᱷᱟᱹᱣᱮᱫ ᱠᱚᱣᱟ᱾ ᱪᱮᱫ ᱱᱚᱣᱟᱛᱮ ᱯᱨᱚᱢᱟᱱᱮᱜᱼᱟ ᱵᱤᱱ ᱟᱹᱵᱤᱱ? ᱪᱮᱫ ᱥᱩᱥᱟᱹᱨ ᱨᱮᱱᱟᱜ ᱵᱟᱨᱛᱟ ᱵᱤᱱ ᱮᱢᱟ ᱠᱚ ᱠᱟᱱᱟ? ᱪᱮᱫ ᱩᱫᱽᱫᱮᱥᱥᱚ ᱛᱟᱵᱤᱱ? ᱥᱮ ᱠᱩᱲᱟᱹᱢ ᱥᱟᱛᱮ ᱠᱚᱨᱮ ᱡᱟᱦᱟᱸ ᱞᱮᱠᱟ ᱨᱟᱢᱟ ᱨᱮᱰᱮᱫ ᱟᱹᱵᱤᱱ ᱦᱚᱸᱠᱚ ᱮᱢ ᱟᱠᱟᱫ ᱵᱤᱱ ᱜᱮᱭᱟ? ᱛᱤᱱᱟᱹᱜ ᱜᱟᱱ ᱠᱚ ᱮᱢ ᱟᱠᱟᱫ ᱵᱤᱱᱟ? ᱞᱟᱹᱭ ᱫᱟᱲᱮᱭᱟᱜᱼᱟ ᱵᱤᱱ? ᱪᱮᱫᱟᱜ ᱤᱱᱴᱟᱨᱯᱷᱮᱭᱟᱨ ᱚᱸᱰᱮ ᱫᱚ? ᱩᱱᱤ ᱫᱚ ᱟᱹᱵᱤᱱ ᱫᱷᱚᱨᱚᱢ ᱨᱤᱱᱤᱡ ᱦᱚᱲ ᱫᱚᱭ ᱵᱟᱝ ᱠᱟᱱᱟ᱾ ᱪᱤᱠᱟᱹ ᱞᱮᱠᱟᱛᱮ ᱚᱸᱰᱮ ᱵᱤᱱ ᱤᱱᱴᱟᱨᱯᱷᱮᱭᱟᱨ ᱠᱮᱜᱼᱟ ᱟᱹᱵᱤᱱ? ᱱᱚᱣᱟ ᱟᱹᱵᱤᱱ ᱵᱩᱡᱷᱟᱹᱣ ᱨᱮᱱᱟᱜ ᱫᱚᱨᱠᱟᱨ᱾ ᱡᱩᱢᱤᱫ ᱠᱟᱛᱷᱟ ᱵᱚᱱ ᱞᱟᱹᱭᱮᱜᱼᱟ ᱛᱮᱦᱮᱧ᱾ ᱟᱹᱵᱤᱱ ᱵᱤᱱ ᱫᱤᱥᱩᱣᱟᱹ ᱠᱚᱵᱤᱱ ᱞᱟᱹᱭᱟ, ᱠᱮᱥᱟᱹᱲᱤ ᱠᱷᱚᱞᱟᱲ ᱢᱩᱞᱩᱠ ᱨᱮᱱ ᱢᱟᱹᱡᱷᱤ ᱟᱹᱯᱩᱧ ᱠᱚ ᱫᱤᱥᱩᱣᱟᱹ ᱠᱚᱴᱷᱮᱱ ᱵᱤᱱ ᱱᱚᱣᱟ ᱵᱟᱨᱛᱟ ᱵᱤᱱ ᱪᱟᱞᱮᱜᱼᱟ ᱡᱮ ᱱᱩᱠᱩ ᱯᱟᱨᱜᱟᱱᱟ ᱧᱮᱞ ᱴᱷᱤᱠᱟᱹ ᱠᱚᱵᱤᱱ᱾ ᱟᱞᱮ ᱫᱚ ᱡᱷᱚᱛᱚ ᱠᱚᱠᱚ ᱧᱮᱞ ᱴᱷᱤᱠᱟᱹ ᱟᱠᱟᱫ ᱞᱮᱭᱟ, ᱟᱯᱮ ᱞᱮᱠᱟᱱ ᱯᱟᱨᱜᱟᱱᱟ ᱧᱮᱞ ᱴᱷᱤᱠᱟᱹ ᱛᱮ ᱮᱠᱷᱚᱱᱳ ᱵᱟᱹᱠᱤ ᱢᱮᱱᱟᱜᱼᱟ᱾ ᱟᱹᱵᱤᱱᱟᱜ ᱴᱳᱴᱟᱞ ᱩᱫᱽᱫᱮᱥᱥᱚ ᱯᱚᱨᱤᱥᱠᱟᱨ ᱵᱟᱲᱟᱭ ᱧᱟᱢᱚᱜ ᱠᱟᱱᱟ᱾ ᱛᱮᱦᱮᱧ ᱦᱚᱭ ᱱᱚᱣᱟ ᱠᱮᱥᱟᱹᱲᱤ ᱠᱷᱚᱞᱟᱲ ᱢᱩᱞᱩᱠ ᱨᱮ ᱢᱤᱫᱴᱟᱝ ᱫᱟᱝᱜᱟ ᱵᱤᱱ ᱛᱮᱭᱟᱨᱟ, ᱡᱟᱦᱟᱸ ᱫᱚ ᱤᱥᱟᱹᱭ ᱟᱨ ᱥᱟᱱᱛᱟᱲ ᱵᱷᱤᱛᱤᱨ ᱨᱮ ᱫᱟᱝᱜᱟ ᱫᱚ ᱟᱹᱵᱤᱱ ᱵᱤᱱ ᱛᱮᱭᱟᱨᱟ, ᱟᱯᱮ ᱯᱮ ᱛᱮᱭᱟᱨᱟ᱾ ᱱᱤᱨᱟᱹᱢᱟᱞᱟ ᱥᱟᱶᱛᱟ ᱟᱯᱮ ᱯᱮ ᱵᱚᱰᱮᱭᱟ᱾ ᱛᱮᱦᱮᱧ ᱱᱩᱠᱩ ᱯᱟᱨᱜᱟᱱᱟ ᱠᱚ ᱟᱯᱮ ᱜᱮ ᱠᱩᱭᱟᱹ ᱯᱮ ᱡᱚᱫ ᱟᱠᱚ ᱠᱟᱱᱟ᱾ ᱪᱮᱫ ᱨᱮᱱᱟᱜ ᱩᱱᱟᱹᱜ ᱡᱩᱢᱤᱫ ᱠᱟᱛᱷᱟ ᱵᱤᱱ ᱞᱟᱹᱭᱮᱜᱼᱟ ᱟᱹᱵᱤᱱ? ᱛᱮᱦᱮᱧ ᱡᱟᱦᱟᱸ ᱡᱩᱢᱤᱫ 10 ᱵᱚᱪᱷᱚᱨ ᱢᱟᱲᱟᱝ ᱨᱮᱱᱟᱜ ᱠᱟᱛᱷᱟ ᱡᱩᱫᱤ ᱵᱚᱱ ᱞᱟᱹᱭᱟ, 2017 ᱥᱟᱞ ᱨᱮ ᱡᱚᱠᱷᱚᱱ ᱢᱤᱫ ᱛᱮᱵᱚᱱ ᱠᱟᱹᱢᱤ ᱠᱟᱱᱟ, ᱟᱹᱵᱤᱱᱟᱜ ᱱᱚᱝᱠᱟᱱ ᱴᱟᱠᱟ ᱜᱳᱞᱢᱟᱞ ᱠᱷᱟᱹᱛᱤᱨ ᱛᱮᱜᱮ ᱩᱱ ᱚᱠᱛᱚ ᱨᱤᱱᱤᱡ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱫᱤᱥᱚᱢ ᱠᱚᱢᱤᱴᱤᱭᱟᱜ ᱱᱤᱨᱫᱮᱥ ᱞᱮᱠᱟ ᱛᱮᱜᱮ ᱡᱮᱞᱟ ᱯᱟᱨᱜᱟᱱᱟ ᱵᱟᱵᱟᱭ ᱛᱟᱦᱮᱸ ᱠᱟᱱ ᱛᱟᱵᱚᱱᱟ ᱟᱵᱚ ᱨᱚᱵᱤᱱ ᱴᱩᱰᱩ, ᱱᱤᱛ ᱚᱠᱛᱚ ᱡᱟᱦᱟᱸᱭ ᱫᱤᱥᱚᱢ ᱯᱟᱨᱜᱟᱱᱟ ᱢᱮᱱᱟᱭᱟ, ᱩᱱᱠᱩᱣᱟᱜ ᱱᱤᱨᱫᱮᱥ ᱞᱮᱠᱟ ᱛᱮᱜᱮ ᱟᱹᱵᱤᱱ ᱫᱚ 2017 ᱥᱟᱞ ᱨᱮ ᱫᱟᱦᱨᱤ ᱠᱚ ᱟᱬᱜᱚ ᱟᱠᱟᱫ ᱛᱟᱹᱵᱤᱱᱟ᱾ ᱛᱮᱦᱮᱧ ᱩᱱᱤ ᱫᱟᱦᱨᱤ ᱟᱬᱜᱚ ᱯᱟᱨᱜᱟᱱᱟ ᱠᱟᱱᱟ ᱵᱤᱱ ᱟᱹᱵᱤᱱ, ᱪᱤᱠᱟᱹ ᱞᱮᱠᱟᱛᱮ ᱡᱩᱢᱤᱫ ᱠᱟᱛᱷᱟ ᱵᱤᱱ ᱞᱟᱹᱭᱮᱫᱼᱟ ᱟᱹᱵᱤᱱ? 2017 ᱥᱟᱞ ᱢᱟᱲᱟᱝ, 10 ᱵᱚᱪᱷᱚᱨ ᱢᱟᱲᱟᱝ ᱨᱮᱱᱟᱜ ᱟᱹᱵᱤᱱ ᱥᱳᱱᱟᱢᱩᱠᱷᱤ ᱜᱟᱹᱭᱟᱹ ᱜᱷᱟᱴ ᱪᱟᱞᱟᱜ ᱵᱤᱱ᱾ ᱫᱤᱱᱟᱹᱢ ᱫᱤᱱ ᱚᱸᱰᱮ ᱢᱤᱫᱴᱟᱝ ᱵᱳᱭᱴᱷᱚᱠ ᱦᱩᱭᱩᱜ ᱠᱟᱱᱟ᱾ ᱥᱳᱱᱟᱢᱩᱠᱷᱤ ᱜᱟᱹᱭᱟᱹ ᱜᱷᱟᱴ ᱨᱮᱱᱟᱜ 10 ᱵᱚᱪᱷᱚᱨ ᱨᱮᱱᱟᱜ ᱦᱤᱥᱟᱹᱵ ᱮᱠᱷᱚᱱ ᱟᱹᱣᱨᱤ ᱵᱤᱱ ᱮᱢᱟ, ᱞᱟᱠᱷ ᱞᱟᱠᱷ ᱴᱟᱠᱟ ᱨᱮᱱᱟᱜ ᱦᱤᱥᱟᱹᱵ᱾ 2017 ᱯᱚᱨ ᱡᱟᱦᱟᱸ ᱛᱤᱱᱟᱹᱜ ᱛᱮᱦᱮᱧ 2024 ᱫᱷᱟᱹᱵᱤᱡ ᱚᱸᱰᱮ ᱡᱟᱦᱟᱸᱭ ᱟᱵᱚᱭᱤᱡ ᱜᱷᱟᱴ ᱯᱟᱨᱜᱟᱱᱟ ᱵᱟᱵᱟ ᱢᱮᱱᱟᱭᱟ, ᱥᱟᱢ ᱵᱟᱹᱵᱩ, ᱡᱤᱵᱚᱱ ᱵᱟᱹᱵᱩ ᱛᱟᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱛᱮᱦᱮᱧ ᱫᱷᱟᱹᱵᱤᱡ ᱛᱮ ᱢᱩᱞᱩᱠ ᱯᱟᱨᱜᱟᱱᱟ ᱵᱟᱵᱟ ᱪᱳᱭᱛᱚᱱᱱᱚ ᱵᱟᱥᱠᱮ ᱟᱨ ᱩᱱᱠᱩ ᱦᱚᱛᱮ ᱛᱮ ᱯᱟᱭ ᱴᱩ ᱯᱟᱭ ᱥᱮᱨᱢᱟ ᱨᱮᱱᱟᱜ ᱦᱤᱥᱟᱹᱵ ᱡᱚᱠᱷᱟ ᱮᱢ ᱟᱹᱜᱩᱭᱮᱫᱼᱟ ᱞᱮ᱾ ᱚᱱᱟ ᱫᱚ ᱛᱟᱢᱟᱢ ᱠᱮᱥᱟᱹᱲᱤ ᱠᱷᱚᱞᱟᱲ ᱢᱩᱞᱩᱠ ᱨᱮᱱ ᱢᱟᱹᱡᱷᱤ ᱵᱟᱵᱟ ᱠᱚ ᱧᱟᱢᱟ᱾ ᱮᱭ ᱵᱮᱭ ᱯᱟᱭ ᱴᱩ ᱯᱟᱭ ᱦᱤᱥᱟᱹᱵ ᱡᱚᱠᱷᱟ ᱠᱟᱛᱮ ᱞᱮ ᱪᱷᱟᱹᱴᱭᱟᱹᱨ ᱟᱠᱟᱜᱼᱟ, ᱢᱮᱱᱠᱷᱟᱱ ᱚᱱᱟ 10 ᱵᱚᱪᱷᱚᱨ ᱨᱮᱱᱟᱜ ᱡᱟᱦᱟᱸ ᱞᱟᱠᱷ ᱞᱟᱠᱷ ᱴᱟᱠᱟ ᱨᱮᱱᱟᱜ ᱦᱤᱥᱟᱹᱵ ᱱᱤᱛ ᱫᱷᱟᱹᱵᱤᱡ ᱛᱮ ᱟᱹᱵᱤᱱ ᱵᱟᱵᱤᱱ ᱥᱚᱫᱚᱨᱮᱜᱼᱟ ᱪᱮᱫᱟᱜ? ᱵᱟᱨᱚᱝᱵᱟᱨ ᱞᱮ ᱵᱟᱰᱟᱭ ᱦᱚᱪᱚ ᱟᱠᱟᱫ ᱵᱤᱱᱟ, ᱢᱟᱹᱡᱷᱤ ᱛᱟᱞᱟ ᱛᱮᱞᱮ ᱵᱟᱰᱟᱭ ᱦᱚᱪᱚ ᱟᱠᱟᱫ ᱵᱤᱱᱟ ᱡᱮ ᱱᱚᱣᱟ ᱵᱚᱪᱷᱚᱨ ᱢᱟᱲᱟᱝ ᱨᱮ ᱡᱟᱦᱟᱸ 10 ᱵᱚᱪᱷᱚᱨ ᱟᱹᱵᱤᱱ ᱵᱤᱱ ᱪᱟᱪᱞᱟᱣ ᱞᱮᱜᱼᱟ, ᱚᱱᱟ ᱠᱚᱨᱮᱱᱟᱜ ᱡᱟᱦᱟᱸ ᱯᱩᱭᱥᱟᱹ ᱠᱚ ᱡᱟᱣᱨᱟ ᱞᱮᱱ ᱫᱚ, ᱴᱟᱠᱟ ᱡᱟᱦᱟᱸ ᱡᱟᱣᱨᱟ ᱞᱮᱱᱟ ᱞᱟᱠᱷ ᱞᱟᱠᱷ ᱴᱟᱠᱟ, ᱚᱱᱟ ᱨᱮᱱᱟᱜ ᱦᱤᱥᱟᱹᱵ ᱡᱚᱠᱷᱟ ᱮᱢᱚᱜ ᱵᱤᱱ᱾ ᱢᱤᱫ ᱫᱤᱱ ᱠᱟᱛᱮ ᱨᱮᱦᱚᱸ ᱛᱮᱦᱮᱧ ᱱᱩᱱᱟᱹᱜ ᱥᱮᱨᱢᱟ ᱦᱩᱭᱮᱱᱟ, ᱵᱟᱵᱤᱱ ᱪᱟᱞᱟᱣ ᱠᱟᱱᱟ ᱥᱳᱱᱟᱢᱩᱠᱷᱤ ᱜᱟᱹᱭᱟᱹ ᱜᱷᱟᱴ ᱨᱮ᱾ ᱟᱹᱵᱤᱱ ᱵᱤᱱ ᱞᱟᱹᱭᱟ ᱡᱩᱢᱤᱫ ᱨᱮᱱᱟᱜ ᱠᱟᱛᱷᱟ᱾ ᱛᱮᱦᱮᱧ ᱱᱩᱭ ᱢᱟᱹᱭ ᱵᱤᱴᱤᱭᱟᱜ ᱢᱮᱫ ᱫᱟᱜ ᱡᱚᱨᱚᱜ ᱠᱟᱱᱟ᱾ ᱚᱠᱟ ᱞᱮᱠᱟᱱ ᱯᱟᱨᱜᱟᱱᱟ ᱠᱟᱱᱟ ᱯᱮ ᱟᱯᱮ? ᱛᱮᱦᱮᱧ ᱮᱴᱟᱜ ᱫᱷᱚᱨᱚᱢ ᱨᱮᱱ ᱦᱩᱭ ᱠᱟᱛᱮ ᱟᱵᱚᱨᱮᱱ ᱢᱟᱹᱭ ᱵᱤᱴᱤ ᱛᱟᱠᱚ ᱯᱮ ᱵᱤᱨᱳᱫᱮᱫ ᱠᱚᱣᱟ᱾ ᱞᱟᱡᱟᱣ ᱥᱚᱨᱚᱢ ᱫᱚᱨᱠᱟᱨ ᱱᱚᱣᱟ ᱠᱚᱫᱚ ᱟᱯᱮᱭᱟᱜ᱾ ᱞᱟᱡᱟᱣ ᱥᱚᱨᱚᱢ ᱫᱚᱨᱠᱟᱨ ᱛᱮᱦᱮᱧ᱾ ᱱᱚᱜᱼᱚ ᱱᱟ ᱠᱚ ᱠᱟᱹᱢᱤ ᱠᱚ ᱵᱤᱨᱚᱛᱚ ᱛᱟᱦᱮᱱ ᱛᱟᱵᱚᱱ ᱯᱮ᱾ ᱛᱮᱦᱮᱧ ᱡᱩᱢᱤᱫᱟᱜ ᱠᱟᱛᱷᱟ ᱫᱚ ᱟᱯᱮᱭᱟᱜ ᱢᱚᱪᱟ ᱠᱷᱚᱱ ᱵᱟᱝ ᱩᱰᱩᱠᱚᱜᱼᱟ᱾ ᱡᱩᱢᱤᱫ ᱠᱟᱛᱷᱟ ᱞᱟᱹᱭ ᱢᱟᱲᱟᱝ ᱨᱮᱜᱮ ᱟᱹᱵᱤᱱ ᱩᱭᱦᱟᱹᱨ ᱫᱚᱨᱠᱟᱨ᱾ ᱛᱮᱦᱮᱧ ᱡᱟᱦᱟᱸ ᱜᱩᱥᱴᱤᱭᱟᱜ ᱧᱩᱛᱩᱢ ᱵᱤᱱ ᱞᱟᱹᱭ ᱠᱮᱜᱼᱟ ᱟᱹᱵᱤᱱ, ᱡᱮ ᱟᱞᱮ ᱫᱚ ᱱᱚᱣᱟ ᱜᱩᱥᱴᱤ ᱠᱟᱱᱟᱞᱮ, ᱵᱟᱵᱟ, ᱟᱞᱮ ᱫᱚ ᱡᱟᱦᱟᱸ ᱜᱩᱥᱴᱤ ᱜᱮᱯᱮ ᱦᱩᱭᱮᱱ, ᱟᱞᱮ ᱫᱚ ᱛᱤᱥ ᱠᱟᱛᱮ ᱨᱮᱦᱚᱸ ᱵᱟᱞᱮ ᱚᱥᱚᱢᱢᱟᱱ ᱟᱠᱟᱫ ᱯᱮᱭᱟ ᱟᱨ ᱛᱤᱥ ᱠᱟᱛᱮ ᱨᱮᱦᱚᱸ ᱵᱟᱞᱮ ᱚᱯᱚᱫᱚᱥᱛᱚ ᱟᱠᱟᱫ ᱯᱮᱭᱟ᱾ ᱥᱟᱶᱛᱟ ᱞᱟᱹᱜᱤᱫ ᱡᱟᱦᱟᱸᱭ ᱜᱮᱠᱚ ᱠᱟᱹᱢᱤ, ᱟᱵᱚᱣᱟᱜ ᱥᱟᱶᱛᱟ ᱨᱮ ᱡᱟᱦᱟᱸᱭ ᱜᱮᱠᱚ ᱠᱟᱹᱢᱤ ᱟᱠᱟᱫ, ᱩᱱᱠᱩ ᱜᱮ ᱟᱞᱮ ᱥᱟᱨᱦᱟᱣ ᱞᱮ ᱮᱢ ᱟᱠᱟᱫ ᱠᱚᱣᱟ᱾ ᱟᱢ ᱦᱚᱸᱢ ᱠᱟᱹᱢᱤ ᱠᱷᱟᱱ ᱟᱢ ᱦᱚᱸ ᱥᱟᱨᱦᱟᱣ ᱫᱚᱞᱮ ᱮᱢᱟᱢᱟ, ᱥᱮ ᱡᱟᱦᱟᱸᱭ ᱜᱩᱥᱴᱤ ᱜᱮ ᱠᱟᱹᱢᱤ ᱠᱷᱟᱱ ᱩᱱᱤ ᱥᱟᱨᱦᱟᱣ ᱫᱚᱞᱮ ᱮᱢᱟᱭᱟ᱾ ᱛᱮᱦᱮᱧ ᱱᱤᱛᱭᱟᱱᱚᱱᱫᱚ ᱦᱮᱢᱵᱨᱚᱢᱟᱜ ᱯᱟᱦᱴᱟ ᱠᱷᱚᱱ, ᱨᱚᱵᱤᱱ ᱴᱩᱰᱩ ᱯᱟᱦᱴᱟ ᱠᱷᱚᱱ ᱡᱟᱦᱟᱸ ᱦᱟᱹᱴᱤᱧ ᱠᱟᱛᱮ ᱯᱮ ᱥᱟᱦᱟᱭᱮᱱ ᱫᱚ ᱯᱟᱨᱜᱟᱱᱟ ᱵᱟᱵᱟ ᱠᱚ, ᱛᱮᱦᱮᱧ ᱚᱱᱟ ᱡᱩᱢᱤᱫ ᱠᱟᱛᱷᱟ ᱟᱨᱚ ᱯᱮ ᱞᱟᱹᱭᱟ᱾ ᱟᱯᱮ ᱦᱚᱸ ᱵᱟᱵᱟ ᱢᱤᱫ ᱛᱮᱯᱮ ᱛᱟᱦᱮᱸ ᱫᱟᱲᱮᱭᱟᱫᱟ᱾ ᱛᱮᱦᱮᱧ ᱟᱯᱮᱭᱟᱜ ᱨᱮᱦᱚᱸ ᱛᱚ ᱟᱨᱚ ᱦᱟᱹᱴᱤᱧ ᱟᱠᱟᱱᱟ ᱟᱹᱰᱤ ᱜᱚᱴᱟᱝ᱾ ᱪᱮᱫᱟᱜ ᱱᱚᱣᱟ ᱦᱟᱹᱴᱤᱧ ᱫᱚ? ᱟᱯᱮ ᱡᱩᱫᱤ ᱡᱩᱢᱤᱫ ᱠᱟᱛᱷᱟ ᱯᱮ ᱞᱟᱹᱭᱟ, ᱛᱟᱦᱞᱮ ᱡᱩᱢᱤᱫ ᱠᱟᱛᱮ ᱯᱮ ᱛᱟᱦᱮᱸ ᱠᱚᱜᱼᱟ ᱦᱩᱱᱟᱹᱝ ᱢᱤᱫ ᱛᱮ, ᱛᱟᱦᱞᱮ ᱟᱯᱮᱭᱟᱜ ᱦᱚᱸ ᱪᱮᱫᱟᱜ ᱟᱨᱚ ᱦᱟᱹᱴᱤᱧ ᱟᱠᱟᱱᱟ? ᱛᱮᱦᱮᱧ ᱟᱯᱮ ᱟᱯᱮ ᱜᱮ ᱟᱯᱮᱭᱟᱜ ᱢᱩᱞᱩᱠ ᱨᱮ ᱵᱚᱞᱚᱱ ᱞᱟᱹᱜᱤᱫ ᱛᱮ ᱠᱤᱪᱷᱩ ᱯᱟᱨᱜᱟᱱᱟ ᱠᱚ ᱵᱚᱛᱚᱨᱚᱜ ᱠᱟᱱᱟ᱾ ᱟᱨ ᱟᱹᱵᱤᱱ ᱵᱟᱝ ᱵᱤᱱ ᱞᱟᱹᱭᱮᱜᱼᱟ ᱡᱩᱢᱤᱫ ᱨᱮᱱᱟᱜ ᱠᱟᱛᱷᱟ᱾ ᱱᱤᱛ ᱫᱷᱟᱹᱵᱤᱡ ᱛᱮ ᱟᱞᱮ ᱢᱮᱱᱟᱜ ᱞᱮᱭᱟ, ᱜᱚᱨᱚᱵ ᱟᱛᱮ ᱞᱮ ᱞᱟᱹᱭᱟ᱾ ᱥᱮᱫᱟᱭ ᱦᱚᱸᱞᱮ ᱛᱟᱦᱮᱸ ᱠᱟᱱᱟ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ, ᱨᱚᱵᱤᱱ ᱴᱩᱰᱩᱣᱟᱜ ᱟᱹᱭᱩᱨ ᱥᱩᱛᱩᱜ ᱨᱮ, ᱱᱤᱛ ᱦᱚᱸ ᱢᱮᱱᱟᱜ ᱞᱮᱭᱟ, ᱟᱨ ᱦᱟᱯᱮᱱ ᱫᱤᱱ ᱨᱮᱦᱚᱸ ᱞᱮ ᱛᱟᱦᱮᱱᱟ᱾ ᱵᱟᱵᱟ ᱫᱚ ᱵᱟᱵᱟ ᱢᱮᱱᱛᱮ ᱜᱮ ᱪᱤᱱᱦᱟᱹᱣ ᱦᱩᱭᱩᱜᱼᱟ, ᱛᱚᱵᱮ ᱟᱹᱱᱤᱡ ᱥᱚᱝᱜᱚᱴᱷᱚᱱ ᱫᱚ ᱪᱟᱹᱞᱩᱜᱼᱟ᱾ ᱛᱮᱦᱮᱧ ᱟᱢ ᱡᱩᱫᱤ ᱵᱟᱵᱟ ᱵᱟᱢ ᱴᱷᱤᱠᱟᱹ ᱠᱟᱫᱮᱭᱟ, ᱢᱤᱫ ᱫᱤᱱ ᱟᱢ ᱦᱚᱸ ᱵᱟᱠᱚ ᱴᱷᱤᱠᱟᱹ ᱢᱮᱭᱟ᱾ ᱟᱢᱨᱮᱱ ᱦᱚᱯᱚᱱ ᱠᱚᱜᱮ ᱢᱤᱫ ᱫᱤᱱ ᱟᱢ ᱵᱟᱵᱟ ᱠᱚ ᱥᱟᱦᱟ ᱞᱮᱱᱛᱮ ᱟᱠᱚ ᱵᱟᱵᱟ ᱢᱮᱱᱛᱮ ᱠᱚ ᱪᱷᱟᱹᱴᱭᱟᱹᱨᱚᱜᱼᱟ᱾ ᱠᱮᱥᱤᱭᱟᱹᱯᱟᱫᱟ ᱨᱮ ᱡᱚᱠᱷᱚᱱ ᱢᱟᱹᱡᱷᱤ ᱯᱟᱨᱜᱟᱱᱟ ᱴᱨᱟᱥᱴ ᱠᱷᱚᱱ ᱡᱚᱠᱷᱚᱱ ᱴᱨᱮᱱᱤᱝ ᱦᱩᱭᱩᱜᱼᱟ, ᱡᱮᱣᱮᱫ ᱛᱟᱦᱮᱸ ᱞᱮᱱ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱩᱱ ᱥᱚᱢᱚᱭ ᱢᱤᱫᱴᱟᱝ ᱠᱟᱛᱷᱟᱭ ᱞᱟᱹᱭᱟᱫ ᱞᱮ ᱛᱟᱦᱮᱸᱜᱼᱟ, ᱥᱚᱝᱜᱚᱴᱷᱚᱱ ᱫᱚ ᱵᱟᱹᱵᱩ ᱪᱟᱨᱴᱤ ᱠᱷᱟᱱᱤ ᱠᱟᱛᱷᱟ ᱫᱚ ᱵᱟᱝ ᱠᱟᱱᱟ ᱪᱟᱪᱞᱟᱣ ᱫᱚ᱾ ᱥᱟᱶᱛᱟ ᱟᱹᱨᱤ ᱨᱮ ᱫᱟᱨᱟᱢ ᱫᱟᱜ ᱮᱱᱮᱡ ᱞᱮᱠᱟ ᱥᱚᱝᱜᱚᱴᱷᱚᱱ ᱫᱚ ᱪᱟᱹᱞᱩ ᱦᱩᱭᱩᱜᱼᱟ᱾ ᱥᱚᱵ ᱥᱚᱢᱚᱭ ᱡᱮᱢ ᱡᱤᱛᱠᱟᱹᱨᱚᱜᱼᱟ, ᱚᱱᱟ ᱵᱷᱟᱹᱵᱤ ᱠᱟᱛᱮ ᱫᱚ ᱥᱚᱝᱜᱚᱴᱷᱚᱱ ᱫᱚ ᱟᱞᱚᱢ ᱪᱟᱹᱞᱩᱭᱟ᱾ ᱫᱟᱨᱟᱢ ᱫᱟᱜ ᱮᱱᱮᱡ ᱨᱮ ᱯᱮ ᱯᱟᱹᱣᱲᱤ ᱪᱮᱫ ᱞᱮᱠᱟᱢ ᱪᱟᱞᱟᱜᱼᱟ, ᱯᱮ ᱯᱟᱹᱣᱲᱤ ᱪᱮᱫ ᱞᱮᱠᱟᱢ ᱯᱟᱹᱪᱚᱜᱼᱟ, ᱥᱚᱝᱜᱚᱴᱷᱚᱱ ᱦᱚᱸ ᱚᱱᱠᱟ ᱜᱮ᱾ ᱟᱢᱨᱮᱱ ᱱᱮᱛᱨᱤᱛᱛᱚ ᱡᱟᱦᱟᱸᱭ ᱢᱮᱱᱟᱜ ᱠᱚᱣᱟ, ᱜᱟᱹᱦᱤᱨ ᱯᱟᱹᱛᱭᱟᱹᱣ ᱟᱨ ᱵᱟᱵᱟ ᱠᱚᱣᱟᱜ ᱢᱟᱹᱱ ᱥᱚᱱᱢᱟᱱ ᱫᱚᱦᱚ ᱠᱟᱛᱮᱫ ᱜᱮ, ᱩᱱᱠᱩᱣᱟᱜ ᱱᱮᱦᱚᱨ ᱡᱚᱦᱟᱨ ᱫᱚᱦᱚ ᱠᱟᱛᱮᱫ ᱜᱮ ᱟᱢ ᱞᱟᱦᱟ ᱦᱩᱭᱩᱜ ᱛᱟᱢᱟ᱾ ᱯᱮ ᱯᱟᱹᱣᱲᱤ ᱢᱤᱫ ᱞᱟᱦᱟ ᱢᱮᱠᱷᱟᱱ ᱯᱮ ᱯᱟᱹᱣᱲᱤ ᱛᱟᱭᱚᱢ ᱢᱮᱭᱟᱭ, ᱮᱱᱛᱮ ᱨᱮᱦᱚᱸ ᱟᱢ ᱟᱹᱲᱤᱥ ᱠᱟᱹᱦᱤᱥ ᱫᱚ ᱟᱞᱚᱢ ᱫᱚᱦᱚᱭ ᱛᱟᱢᱟ᱾ ᱜᱟᱹᱦᱤᱨ ᱯᱟᱹᱛᱭᱟᱹᱣ ᱫᱚᱦᱚ ᱠᱟᱛᱮ ᱩᱱᱤᱜᱮ ᱵᱟᱵᱟ ᱢᱮᱱᱛᱮ ᱠᱟᱹᱢᱤ ᱞᱟᱦᱟ ᱤᱫᱤ ᱦᱩᱭᱩᱜ ᱛᱟᱢᱟ᱾ ᱢᱮᱱᱠᱷᱟᱱ ᱟᱯᱮ ᱵᱟᱵᱟ ᱯᱮ ᱴᱷᱤᱠᱟᱹ ᱟᱠᱟᱫ ᱠᱚᱣᱟ? ᱛᱮᱦᱮᱧ ᱱᱤᱛᱭᱟᱱᱚᱱᱫᱚ ᱦᱮᱢᱵᱨᱚᱢ, ᱨᱚᱵᱤᱱ ᱴᱩᱰᱩ ᱵᱟᱯᱮ ᱴᱷᱤᱠᱟᱹ ᱟᱠᱟᱫ ᱠᱚᱛᱮ ᱟᱯᱮ ᱞᱮᱠᱟᱛᱮ ᱵᱟᱵᱟ ᱯᱮ ᱛᱮᱭᱟᱨ ᱟᱠᱟᱱ ᱛᱮᱜᱮ ᱟᱯᱮ ᱨᱮᱱ ᱯᱚᱯᱚᱝᱲᱟ ᱠᱚᱦᱚᱸ ᱚᱱᱟ ᱫᱤᱥᱟᱹ ᱠᱚ ᱧᱟᱢ ᱠᱮᱜᱼᱟ ᱡᱮ ᱟᱯᱮ ᱮᱨᱮᱲ ᱠᱟᱛᱮ ᱦᱚᱸ ᱮᱴᱟᱜ ᱵᱟᱵᱟ ᱠᱚ ᱟᱨᱚ ᱠᱚ ᱛᱮᱭᱟᱨ ᱡᱩᱛ ᱟᱠᱟᱱᱟ ᱱᱤᱛᱚᱜ᱾ ᱚᱱᱟ ᱞᱟᱹᱜᱤᱫ ᱛᱮ ᱥᱟᱱᱟᱢ ᱫᱤᱥᱩᱣᱟᱹ ᱠᱚᱴᱷᱮᱱ ᱱᱮᱦᱚᱨ, ᱛᱮᱦᱮᱧ ᱡᱟᱦᱟᱸ ᱥᱳᱥᱟᱞ ᱢᱤᱰᱤᱭᱟ ᱨᱮ ᱡᱟᱦᱟᱸ ᱵᱷᱤᱰᱤᱭᱳ ᱯᱮ ᱧᱮᱞ ᱟᱠᱟᱫ ᱛᱟᱵᱚᱱ ᱫᱚ, ᱚᱱᱟ ᱵᱷᱤᱰᱤᱭᱳ ᱨᱮᱱᱟᱜ ᱛᱮᱞᱟ ᱫᱚ ᱟᱞᱮᱭᱟᱜ ᱵᱷᱤᱰᱤᱭᱳ ᱞᱮᱠᱟᱛᱮ ᱛᱮᱞᱟ ᱮᱢ ᱫᱚ ᱵᱟᱞᱮ ᱞᱟᱹᱭᱮᱜᱼᱟ᱾ ᱟᱯᱮ ᱫᱚ ᱯᱨᱚᱭᱳᱡᱚᱱ ᱠᱷᱟᱱ ᱫᱚ ᱠᱟᱹᱴᱤᱡ ᱛᱟᱞᱟᱝ ᱥᱚᱢᱚᱭ ᱧᱟᱢ ᱠᱟᱛᱮ ᱴᱚᱴᱟᱥᱟᱹᱭ ᱟᱹᱛᱩ ᱨᱮᱜᱮ ᱩᱱᱤ ᱟᱭᱳ ᱦᱚᱲ ᱥᱟᱶ ᱨᱚᱯᱚᱲ ᱪᱟᱞᱟᱜ ᱛᱟᱵᱚᱱ ᱯᱮ᱾ ᱛᱮᱦᱮᱧ ᱤᱧ ᱟᱢ ᱨᱤᱱᱤᱡ ᱵᱤᱪᱟᱹᱨᱤᱭᱟᱹ ᱫᱚ ᱚᱠᱚᱭ ᱦᱚᱸ ᱵᱟᱝ ᱠᱟᱱᱟᱢ᱾ ᱟᱢ ᱡᱩᱫᱤ ᱥᱟᱹᱨᱤᱜᱮ ᱠᱩᱠᱞᱤ ᱢᱚᱱᱮᱨᱮ ᱛᱚᱞᱮᱫ ᱢᱮᱠᱷᱟᱱ, ᱫᱤᱥᱩᱣᱟᱹ ᱠᱚᱴᱷᱮᱱ ᱱᱚᱣᱟᱧ ᱞᱟᱹᱭᱟ, ᱟᱢ ᱫᱚ ᱢᱟᱹᱡᱷᱤ ᱴᱚᱴᱷᱟ ᱨᱮ ᱦᱤᱡᱩᱜ ᱢᱮ, ᱴᱚᱴᱟᱥᱟᱹᱭ ᱟᱹᱛᱩ ᱨᱮ᱾ ᱱᱚᱰᱮ ᱨᱮᱱ ᱡᱟᱦᱟᱱᱟᱜ ᱚᱵᱷᱤᱡᱳᱜᱽ ᱡᱩᱫᱤ ᱛᱟᱦᱮᱱ ᱛᱟᱵᱚᱱ ᱠᱷᱟᱱ ᱫᱤᱥᱩᱣᱟᱹ ᱠᱚᱴᱷᱮᱱ ᱤᱧ ᱱᱮᱦᱚᱨᱚᱜᱼᱟ᱾ ᱟᱞᱮ ᱫᱚ ᱱᱚᱰᱮ ᱵᱤᱪᱟᱹᱨᱤᱭᱟᱹ ᱨᱮᱱ ᱫᱚ ᱚᱠᱚᱭ ᱦᱚᱸ ᱵᱟᱝ ᱠᱟᱱᱟ᱾ ᱛᱮᱦᱮᱧ ᱟᱞᱮ ᱦᱚᱸ ᱱᱚᱰᱮ ᱤᱱᱴᱟᱨᱯᱷᱮᱭᱟᱨ ᱨᱮᱱᱟᱜ ᱠᱳᱱᱳ ᱡᱟᱭᱜᱟ ᱜᱮ ᱵᱟᱹᱱᱩᱜ ᱟᱹᱱᱤᱡ, ᱡᱮᱦᱮᱛᱩ ᱮᱴᱟᱜ ᱫᱷᱚᱨᱚᱢ ᱨᱮᱱᱟᱜ ᱵᱤᱥᱚᱭ ᱠᱟᱱᱟ᱾ ᱡᱟᱦᱟᱸᱭ ᱫᱤᱥᱩᱣᱟᱹ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱡᱩᱫᱤ ᱥᱟᱹᱨᱤᱜᱮ ᱥᱟᱹᱨᱤᱭᱟᱜ ᱡᱩᱫᱤ ᱵᱟᱰᱟᱭ ᱥᱟᱱᱟᱭᱮᱫ ᱯᱮ ᱠᱷᱟᱱ, ᱟᱯᱮ ᱫᱚ ᱡᱟᱦᱟᱸᱭ ᱱᱟᱦᱟᱪᱟᱨ ᱦᱚᱪᱚ ᱟᱠᱟᱱᱟ ᱴᱚᱴᱟᱥᱟᱹᱭ ᱟᱹᱛᱩ ᱨᱤᱱᱤᱡ ᱢᱤᱫ ᱦᱚᱯᱚᱱ ᱮᱨᱟ ᱟᱵᱚᱭᱤᱡ ᱜᱮ, ᱩᱱᱤ ᱦᱮᱡ ᱠᱟᱛᱮ ᱯᱮ ᱠᱩᱞᱤ ᱫᱟᱲᱮᱭᱟᱭᱟ᱾ ᱟᱨ ᱵᱟᱝᱠᱷᱟᱱ ᱱᱚᱣᱟ ᱴᱚᱴᱟᱥᱟᱹᱭ ᱟᱹᱛᱩ ᱨᱮᱱ ᱡᱟᱦᱟᱸ ᱜᱩᱱᱤ ᱜᱩᱨᱤᱵ ᱠᱚ ᱢᱮᱱᱟᱜ ᱠᱚᱣᱟ, ᱢᱟᱹᱡᱷᱤ ᱵᱟᱵᱟ ᱵᱟ ᱟᱹᱛᱩ ᱨᱮᱱ ᱦᱚᱱ ᱦᱚᱯᱚᱱ ᱠᱚᱯᱮ ᱠᱩᱞᱤ ᱠᱚᱣᱟ ᱠᱷᱟᱱ ᱜᱮ ᱥᱟᱹᱨᱤᱭᱟᱜ ᱫᱚᱯᱮ ᱵᱟᱰᱟᱭ ᱧᱟᱢᱟ᱾ ᱟᱨ ᱡᱟᱦᱟᱸᱭ ᱢᱤᱛᱷᱭᱟᱹ ᱚᱵᱷᱤᱡᱳᱜᱽ ᱠᱟᱜᱼᱟ ᱠᱚ, ᱱᱚᱣᱟ ᱠᱚ ᱤᱫᱤ ᱠᱟᱛᱮ ᱩᱱᱠᱩ ᱠᱚ ᱟᱞᱮ ᱯᱟᱦᱴᱟ ᱠᱷᱚᱱ ᱥᱟᱭ ᱥᱟᱭ ᱫᱷᱤᱠᱠᱟᱨ ᱞᱮ ᱪᱟᱞ ᱟᱠᱚᱣᱟ᱾ ᱛᱮᱦᱮᱧ ᱱᱚᱣᱟ ᱤᱫᱤ ᱠᱟᱛᱮ ᱦᱚᱸ ᱟᱞᱮ ᱟᱭᱥᱤ ᱥᱟᱦᱮᱵᱽ ᱞᱮ ᱵᱟᱰᱟᱭ ᱦᱚᱪᱚ ᱟᱠᱟᱫᱮᱭᱟ, ᱢᱚᱣᱠᱷᱤᱠ ᱦᱚᱸ ᱚᱞ ᱵᱮᱞ ᱛᱟᱞᱟ ᱛᱮᱦᱚᱸ ᱞᱮ ᱵᱟᱰᱟᱭ ᱦᱚᱪᱚ ᱟᱠᱟᱫᱮᱭᱟ᱾ ᱯᱷᱟᱨᱫᱟᱨ ᱡᱩᱫᱤ ᱱᱚᱝᱠᱟᱱ ᱵᱟᱝ ᱯᱨᱚᱢᱟᱱ ᱛᱮ, ᱵᱤᱱ ᱯᱨᱚᱢᱟᱱ ᱛᱮ ᱮᱲᱮ ᱠᱟᱛᱷᱟ, ᱮᱲᱮ ᱵᱷᱩᱲᱩᱡ ᱢᱮᱱ ᱠᱟᱛᱮ ᱡᱩᱫᱤ ᱟᱵᱚᱨᱮᱱ ᱥᱚᱱᱚᱛ ᱯᱟᱨᱜᱟᱱᱟ ᱵᱟᱵᱟ ᱠᱚ ᱠᱩᱭᱟᱹ ᱠᱚ ᱡᱚᱫ ᱟᱠᱚᱣᱟ, ᱯᱚᱨᱚᱵᱚᱨᱛᱤ ᱠᱟᱞ ᱨᱮ ᱡᱩᱫᱤ ᱟᱞᱮ ᱱᱚᱝᱠᱟᱱᱟᱜ ᱵᱷᱤᱰᱤᱭᱳ ᱯᱷᱩᱴᱮᱡᱽ ᱟᱨᱚ ᱞᱮ ᱧᱮᱞᱟ, ᱛᱟᱦᱚᱞᱮ ᱠᱷᱟᱱ ᱠᱮᱥᱤᱭᱟᱲᱤ ᱠᱷᱚᱞᱟᱲ ᱢᱩᱞᱩᱠ ᱫᱚ ᱛᱟᱦᱮᱸ ᱛᱷᱤᱨ ᱫᱚ ᱵᱟᱭ ᱛᱟᱦᱮᱱᱟ᱾ ᱯᱨᱚᱥᱟᱥᱚᱱ ᱟᱥᱥᱟᱥ ᱮ ᱮᱢ ᱟᱠᱟᱫ ᱞᱮᱭᱟ, ᱛᱚᱵᱮ ᱦᱚᱭ ᱟᱞᱮᱭᱟᱜ ᱠᱟᱛᱷᱟ ᱞᱮᱠᱟᱛᱮ ᱟᱞᱮ ᱥᱟᱶ ᱫᱩᱲᱩᱵ ᱨᱮᱠᱚ ᱨᱮᱵᱮᱱ ᱢᱟ᱾ ᱪᱮᱫᱟᱜ ᱱᱚᱣᱟ ᱠᱟᱛᱷᱟ ᱠᱚ ᱢᱮᱱ ᱟᱠᱟᱫᱼᱟ, 3 ᱞᱟᱠᱷ ᱴᱟᱠᱟ ᱠᱟᱛᱷᱟ ᱵᱟᱝ ᱵᱟᱲᱟᱭ ᱦᱚᱪᱚ ᱠᱟᱛᱮ? ᱱᱚᱰᱮ ᱵᱟᱲᱟᱭᱚᱜ ᱠᱟᱱᱟ ᱱᱩᱠᱩ ᱥᱟᱶ ᱢᱤᱫᱴᱟᱝ ᱜᱟᱞᱢᱟᱨᱟᱣ ᱜᱚᱴᱟ ᱜᱮ ᱵᱟᱝ ᱦᱩᱭ ᱞᱮᱱᱟ, ᱫᱩᱲᱩᱵ ᱟᱠᱷᱲᱟ ᱨᱮᱜᱮ ᱵᱟᱠᱚ ᱥᱮᱴᱮᱨ ᱞᱮᱱᱟ, ᱚᱛᱷᱚᱪᱚ 3 ᱞᱟᱠᱷ ᱴᱟᱠᱟ ᱠᱚ ᱡᱩᱨᱤᱢᱟᱱᱟ ᱠᱮᱫ ᱠᱚᱣᱟ᱾ ᱱᱚᱜᱼᱚ ᱱᱟ ᱠᱟᱛᱷᱟ ᱡᱚᱛᱚ ᱠᱷᱚᱱ ᱵᱟ ᱟᱹᱠᱤᱱᱟᱜ ᱢᱚᱪᱟᱛᱮ ᱵᱟᱹᱠᱤᱱ ᱩᱭᱤᱛᱷᱰᱨᱚ ᱨᱩᱣᱟᱹᱲᱮᱜᱼᱟ, ᱯᱚᱨᱚᱵᱚᱨᱛᱤ ᱠᱟᱞ ᱨᱮ ᱡᱩᱫᱤ ᱱᱚᱝᱠᱟᱱᱟᱜ ᱡᱟᱦᱟᱱᱟᱜ ᱵᱳᱭᱴᱷᱚᱠ ᱵᱟ ᱵᱤᱵᱨᱤᱛᱤ ᱟᱹᱠᱤᱱ ᱠᱤᱱ ᱮᱢᱟ, ᱱᱚᱣᱟ ᱨᱮᱱᱟᱜ ᱯᱟᱞᱴᱟ ᱡᱚᱵᱟᱵ ᱮᱢ ᱞᱟᱹᱜᱤᱫ ᱫᱚ ᱠᱮᱥᱤᱭᱟᱲᱤ ᱠᱷᱚᱞᱟᱲ ᱢᱩᱞᱩᱠ ᱛᱮᱭᱟᱨ ᱨᱮᱰᱤ ᱨᱮ ᱢᱮᱱᱟᱭᱟ᱾ ᱱᱚᱛᱩᱵᱟ ᱯᱨᱚᱥᱟᱥᱚᱱ ᱦᱚᱸ ᱵᱟᱰᱟᱭ ᱦᱚᱪᱚ ᱦᱩᱭ ᱟᱠᱟᱱᱟ᱾ ᱚᱱᱟ ᱞᱟᱹᱜᱤᱫ ᱛᱮ ᱥᱟᱱᱟᱢ ᱫᱤᱥᱩᱣᱟᱹ ᱠᱚᱴᱷᱮᱱ ᱱᱮᱦᱚᱨ, ᱱᱚᱜᱼᱚ ᱱᱚᱝᱠᱟᱱ ᱯᱟᱨᱜᱟᱱᱟ ᱴᱷᱮᱱ ᱠᱷᱚᱱ ᱟᱯᱮ ᱥᱟᱵᱫᱷᱟᱱ ᱯᱮ ᱛᱟᱦᱮᱱᱟ, ᱠᱟᱨᱚᱱ ᱱᱩᱠᱩ ᱫᱚ ᱨᱟᱡᱽᱱᱳᱭᱛᱤᱠ ᱨᱮᱱ ᱢᱤᱫᱴᱟᱝ ᱠᱩᱭᱟᱹ ᱡᱚᱫ ᱯᱟᱨᱜᱟᱱᱟ ᱠᱟᱱᱟ ᱠᱚ, ᱫᱟᱦᱲᱤ ᱟᱬᱜᱚ ᱯᱟᱨᱜᱟᱱᱟ ᱠᱟᱱᱟ ᱠᱚ᱾ ᱡᱩᱢᱤᱫ ᱠᱟᱛᱷᱟ ᱫᱚ ᱱᱩᱠᱩᱣᱟᱜ ᱢᱚᱪᱟ ᱨᱮ ᱵᱟᱭ ᱥᱚᱵᱷᱟ ᱧᱟᱢᱟ᱾ ᱚᱱᱟᱛᱮ ᱟᱯᱮ ᱠᱚᱴᱷᱮᱱ ᱱᱮᱦᱚᱨ, ᱫᱮ ᱫᱮᱞᱟ, ᱱᱩᱠᱩ ᱡᱟᱦᱟᱸᱭ ᱠᱚ ᱪᱷᱩᱴᱟᱹᱣ ᱟᱠᱟᱱ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢᱟᱜ ᱧᱩᱛᱩᱢ ᱰᱩᱵᱩᱡ, ᱟᱵᱚ ᱵᱷᱩᱨᱠᱟᱹ ᱤᱯᱤᱞ ᱞᱮᱠᱟ ᱡᱟᱛᱮ ᱰᱤᱜᱽ ᱰᱤᱜᱽ ᱩᱱᱤᱭᱟᱜ ᱧᱩᱛᱩᱢ ᱡᱩᱞᱩᱜ ᱛᱟᱭ ᱢᱟ, ᱚᱱᱟ ᱜᱮᱵᱚᱱ ᱟᱭᱟᱜ ᱟᱫᱚᱨᱥᱚ ᱱᱤᱛᱤ ᱫᱤᱥᱟᱹ ᱠᱟᱛᱮ ᱢᱤᱫ ᱰᱟᱦᱟᱨ ᱛᱮ ᱵᱟᱵᱟ ᱛᱟᱠᱚ ᱩᱭᱦᱟᱹᱨ ᱫᱤᱥᱟᱹ ᱛᱮ ᱢᱟᱹᱱ ᱮᱢ ᱠᱟᱛᱮ ᱵᱚᱱ ᱟᱵᱚᱣᱟᱜ ᱥᱚᱢᱟᱡᱽ ᱨᱮᱱᱟᱜ ᱠᱟᱹᱢᱤ ᱥᱟᱶᱛᱮ ᱥᱚᱝᱵᱤᱫᱷᱟᱱᱤᱠ ᱟᱹᱨᱤ ᱠᱚᱵᱚᱱ ᱟᱹᱭᱫᱟᱹᱨ ᱫᱟᱲᱮᱭᱟᱜ ᱢᱟ, ᱧᱟᱢ ᱫᱟᱲᱮᱭᱟᱜ ᱢᱟ ᱟᱹᱭᱫᱟᱹᱨ ᱠᱚ᱾ ᱚᱱᱟ ᱠᱚ ᱢᱮᱱ ᱠᱟᱛᱮ ᱜᱮ ᱟᱨᱦᱚᱸ ᱧᱮᱞᱮᱫ ᱫᱤᱥᱩᱣᱟᱹ ᱠᱚᱴᱷᱮᱱ ᱟᱞᱮ ᱯᱟᱦᱴᱟ ᱠᱷᱚᱱ ᱥᱚᱱᱚᱛ ᱫᱩᱞᱟᱹᱲ ᱦᱩᱞᱥᱟᱹᱭ ᱡᱚᱦᱟᱨ, ᱦᱩᱰᱤᱧ ᱠᱚᱫᱚ ᱛᱷᱩᱢ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱫᱤᱥᱚᱢ ᱯᱟᱨᱜᱟᱱᱟ ᱵᱚᱸᱜᱟ ᱟᱠᱟᱱ ᱱᱤᱛᱭᱟᱱᱚᱱᱫᱚ ᱦᱮᱢᱵᱨᱚᱢ ᱡᱟᱭᱡᱤᱱ, ᱱᱤᱛ ᱚᱠᱛᱚ ᱱᱤᱡ ᱫᱤᱥᱚᱢ ᱯᱟᱨᱜᱟᱱᱟ ᱵᱟᱵᱟ ᱨᱚᱵᱤᱱ ᱴᱩᱰᱩ ᱡᱤᱛᱠᱟᱹᱨ, ᱠᱮᱥᱟᱹᱲᱤ ᱠᱷᱚᱞᱟᱲ ᱢᱩᱞᱩᱠ ᱯᱟᱨᱜᱟᱱᱟ ᱵᱟᱵᱟ ᱪᱳᱭᱛᱚᱱᱭᱚ ᱵᱟᱥᱠᱮ ᱡᱤᱛᱠᱟᱹᱨ, ᱟᱨᱮ ᱜᱚᱴᱟᱝ ᱯᱤᱲ ᱨᱮᱱ ᱯᱤᱲ ᱯᱟᱨᱜᱟᱱᱟ ᱵᱟᱵᱟ ᱠᱚ ᱡᱤᱛᱠᱟᱹᱨ, ᱠᱮᱥᱟᱹᱲᱤ ᱠᱷᱚᱞᱟᱲ ᱢᱩᱞᱩᱠ ᱨᱮᱱ ᱛᱟᱢᱟᱢ ᱢᱟᱹᱡᱷᱤ ᱵᱟᱵᱟ ᱠᱚ ᱡᱤᱛᱠᱟᱹᱨ, ᱚᱱᱟ ᱥᱟᱶᱛᱮ ᱟᱨᱦᱚᱸ ᱜᱩᱱ ᱢᱟᱱᱟᱣ ᱥᱟᱨᱦᱟᱣ ᱟᱨ ᱚᱛ ᱡᱟᱯᱟᱜ ᱦᱚᱴᱚᱜ ᱰᱩᱵᱩᱨ ᱡᱤᱛᱠᱟᱹᱨ ᱞᱤᱧ ᱪᱟᱞᱟᱭᱟ ᱱᱚᱣᱟ ᱴᱚᱴᱷᱟᱥᱚᱭ ᱟᱹᱛᱩ ᱨᱤᱱᱤᱡ ᱢᱟᱹᱡᱷᱤ ᱵᱟᱵᱟ᱾ ᱱᱚᱣᱟ ᱠᱚ ᱢᱮᱱ ᱠᱟᱛᱮ ᱥᱟᱱᱟᱢ ᱠᱚᱜᱮ ᱦᱩᱭᱥᱟᱹᱞ ᱜᱚᱰ ᱡᱚᱦᱟᱨ ᱪᱟᱞ ᱠᱟᱛᱮ ᱱᱚᱰᱮ ᱜᱮᱞᱤᱧ ᱢᱩᱪᱟᱹᱫ ᱠᱮᱜᱼᱟ᱾ ᱡᱚᱦᱟᱨ᱾ ᱤᱧᱟᱹᱜ ᱧᱩᱛᱩᱢ ᱟᱨ ᱤᱭᱟᱹ ᱫᱚ ᱮᱢ ᱨᱮᱱᱟᱜ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾